ᱤᱧ ᱞᱟᱹᱜᱤᱫ ᱡᱩᱫᱤ ᱯᱟᱨᱞᱟᱢᱮᱱᱴ ᱟᱨ ᱵᱤᱫᱷᱟᱱ ᱥᱚᱵᱷᱟ, ᱢᱟᱱᱮ ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ ᱵᱟᱭ ᱵᱮᱱᱟᱣ ᱫᱟᱲᱮᱭᱟᱜᱼᱟ ᱠᱟᱹᱱᱩᱱ, ᱤᱱᱟᱹᱠᱷᱟᱱ ᱤᱧ ᱚᱱᱟ ᱵᱷᱳᱴᱟᱨ ᱠᱟᱨᱰ ᱨᱮᱱᱟᱜ ᱪᱮᱫ ᱫᱚᱨᱠᱟᱨ? ᱪᱮᱫ ᱫᱚᱨᱠᱟᱨ? ᱤᱧ ᱚᱱᱟᱧ ᱥᱟᱨᱮᱱᱰᱟᱨ ᱠᱟᱜᱼᱟ᱾ ᱮᱠ᱾ ᱫᱚᱥᱟᱨ ᱦᱩᱭᱩᱜ ᱠᱟᱱᱟ, ᱤᱧ ᱥᱟᱫᱷᱟᱨᱚᱱ ᱦᱚᱲᱤᱧ ᱵᱟᱝ ᱠᱟᱱᱟ᱾ ᱚᱱᱟ ᱟᱫᱷᱟᱨ ᱠᱟᱨᱰ ᱨᱮ ᱪᱮᱫ ᱚᱞ ᱟᱠᱟᱱᱟ? ᱟᱢ ᱟᱫᱢᱤ ᱠᱟ ᱯᱮᱦᱪᱟᱱ᱾ ᱤᱱᱟᱹᱠᱷᱟᱱ ᱤᱧ ᱟᱢ ᱟᱫᱢᱤ ᱠᱟᱹᱱᱟᱹᱧ, ᱥᱟᱢᱟᱱᱱᱚ ᱦᱚᱲ ᱠᱟᱹᱱᱟᱹᱧ? ᱤᱧ ᱫᱚᱧ ᱠᱷᱟᱥ ᱦᱚᱲ ᱠᱟᱱᱟ᱾ ᱤᱧ ᱢᱟᱹᱞᱤᱠ ᱠᱟᱹᱱᱟᱹᱧ ᱛᱚ ᱦᱟᱢ ᱠᱷᱟᱥ ᱦᱟᱭ᱾ ᱛᱚ ᱠᱷᱟᱥ ᱦᱟᱭ ᱛᱚ ᱦᱟᱢᱠᱳ ᱭᱮ ᱟᱢ ᱟᱫᱢᱤ ᱠᱟ ᱥᱟᱨᱴᱤᱯᱷᱤᱠᱮᱴ ᱠᱚ ᱥᱟᱨᱮᱱᱰᱟᱨ ᱠᱟᱨᱱᱟ ᱦᱳᱜᱟ᱾ ᱱᱤᱭᱟᱹ ᱵᱟᱨᱭᱟ ᱡᱤᱱᱤᱥ ᱥᱟᱨᱮᱱᱰᱟᱨ ᱟᱠᱟᱫ ᱠᱷᱟᱱ ᱜᱮ UCC ᱩᱲᱟᱹᱣ ᱩᱛᱟᱹᱨᱚᱜᱼᱟ ᱟᱨ ᱫᱚᱵᱟᱨᱟ ᱟᱹᱜᱩ ᱦᱚᱸ ᱵᱟᱠᱚ ᱟᱹᱜᱩᱭᱟ᱾ ᱯᱟᱣᱟᱨᱮᱢ ᱴᱨᱟᱱᱥᱯᱷᱟᱨᱮᱜᱼᱟ ᱟᱨᱮᱢ ᱦᱟᱞᱞᱟᱭᱮᱜᱼᱟ ᱡᱮ ᱤᱧ ᱠᱟᱹᱱᱩᱱ ᱟᱞᱚᱢ ᱵᱮᱱᱟᱣᱟᱹᱧᱟ᱾ ᱟᱨ ᱠᱟᱹᱱᱩᱱ ᱵᱮᱱᱟᱣ ᱞᱟᱹᱜᱤᱫ ᱜᱮᱛᱚ ᱟᱢᱟᱜ ᱢᱟ ᱨᱮ ᱚᱱᱮ ᱴᱨᱟᱱᱥᱯᱷᱟᱨ ᱟᱫᱮᱭᱟ ᱯᱟᱣᱟᱨ ᱢᱟ᱾ ᱵᱟᱲᱟᱭ ᱠᱟᱜ ᱵᱤᱱ, ᱡᱩᱫᱤ ᱦᱟᱹᱠᱩ ᱡᱩᱫᱤ ᱫᱟᱜ ᱠᱷᱚᱱ ᱵᱤᱱ ᱚᱰᱚᱠᱮᱭᱟ ᱪᱮ, ᱩᱱᱤ ᱫᱚ ᱫᱟᱞ ᱜᱚᱡ ᱫᱚ ᱵᱟᱭ ᱦᱩᱭᱩᱜᱼᱟ, ᱩᱱᱤ ᱫᱚ ᱟᱡ ᱛᱮᱜᱮ ᱜᱩᱡᱩᱜᱼᱟ᱾ ᱯᱚᱞᱤᱴᱤᱠᱟᱞ ᱞᱤᱰᱟᱨ ᱫᱚ ᱡᱮᱛᱮ ᱠᱚ ᱫᱟᱞᱟᱞ ᱪᱟᱵᱟ ᱟᱠᱟᱱᱟ, ᱠᱚᱨᱯᱳᱨᱮᱴ ᱨᱮᱱ ᱠᱟᱱᱟ ᱠᱚ᱾ ᱠᱚᱨᱯᱳᱨᱮᱴ ᱨᱮᱱ ᱱᱩᱠᱩ ᱫᱚᱠᱚ ᱮᱡᱮᱱᱴ ᱠᱟᱱᱟ᱾ ᱟᱵᱚ ᱵᱚᱱ ᱢᱮᱱᱮᱫᱼᱟ, ᱟᱵᱚ ᱱᱩᱠᱩ ᱵᱚᱱ ᱵᱷᱮᱡᱟᱭᱮᱫ ᱠᱚᱣᱟ ᱨᱤᱯᱨᱮᱡᱮᱱᱴᱮᱴᱤᱵᱷ ᱱᱟ᱾ ᱩᱱᱤ ᱫᱚ ᱮᱠᱫᱚᱢ ᱮᱠ ᱱᱚᱢᱵᱚᱨ ᱫᱟᱞᱟᱞ ᱠᱚ ᱵᱮᱱᱟᱣ ᱟᱠᱟᱱᱟ ᱯᱚᱞᱤᱴᱤᱥᱤᱭᱟᱱ ᱫᱚ᱾ ᱚᱱᱟ ᱞᱟᱹᱜᱤᱫ ᱤᱱᱟᱹᱠᱷᱟᱱ ᱟᱵᱚ ᱥᱤᱴᱤᱡᱮᱱ ᱫᱚᱵᱚᱱ ᱵᱟᱝ ᱠᱟᱱᱟ, ᱳᱱᱟᱨ ᱠᱟᱱᱟ ᱵᱚᱱ᱾ ᱱᱚᱣᱟ ᱫᱤᱥᱚᱢ ᱨᱮᱱ ᱢᱩᱞ ᱦᱚᱲ ᱠᱟᱱᱟ ᱵᱚᱱ, according to Supreme Court judgment. ᱠᱚ ᱡᱟᱦᱟᱸ ᱫᱚ ᱛᱮᱦᱮᱧ ᱟᱵᱚ ᱥᱟᱞᱟᱜ ᱚᱱᱠᱟ ᱜᱮ ᱜᱟᱯᱟᱞᱢᱟᱨᱟᱣ ᱞᱟᱹᱜᱤᱫ ᱢᱮᱱᱟᱜ ᱟᱠᱟᱫᱮᱭᱟ ᱠᱨᱤᱥᱱᱟ ᱜᱚᱢᱠᱮ, ᱡᱟᱦᱟᱸ ᱫᱚ ᱢᱟᱲᱟᱝ ᱵᱚᱱ ᱱᱮᱣᱛᱟ ᱞᱮᱫᱮ ᱜᱮᱭᱟ, ᱡᱟᱦᱟᱸ ᱟᱨᱴᱤᱠᱟᱞ 13 ᱨᱮᱱᱟᱝ ᱵᱚᱱ ᱪᱟᱨᱪᱟ ᱞᱮᱜᱼᱟ᱾ ᱚᱱᱟ ᱵᱷᱤᱛᱤᱨ ᱨᱮᱜᱮ ᱱᱤᱛᱚᱜ ᱤᱭᱩᱱᱤᱯᱷᱚᱨᱢ ᱥᱤᱵᱤᱞ ᱠᱳᱰ ᱦᱚᱸ ᱢᱤᱫᱴᱟᱝ ᱪᱚᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱟᱨ ᱚᱱᱟ ᱟᱨᱴᱤᱠᱟᱞ 13(3) ᱟᱨ 4 ᱨᱮᱱᱟᱝ ᱵᱚ ᱠᱟᱛᱷᱟᱭᱟ, ᱛᱟᱨᱯᱚᱨᱮ ᱤᱭᱩᱱᱤᱯᱷᱚᱨᱢ ᱥᱤᱵᱤᱞ ᱠᱳᱰ ᱪᱮᱛᱟᱱ ᱨᱮᱦᱚᱸ ᱟᱹᱠᱤᱱ ᱥᱟᱞᱟᱜ ᱵᱚ ᱜᱟᱯᱟᱞᱢᱟᱨᱟᱣᱟ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ ᱜᱮ ᱢᱟ ᱟᱹᱞᱤᱧ ᱥᱮᱫ ᱠᱷᱚᱱ᱾ ᱟᱪᱪᱷᱟ ᱜᱚᱢᱠᱮ, ᱮᱛᱚᱦᱚᱵ ᱨᱮ ᱱᱚᱣᱟ ᱟᱨᱴᱤᱠᱟᱞ 13(3) ᱨᱮᱱᱟᱝ ᱠᱟᱛᱷᱟ ᱟᱹᱵᱤᱱ ᱴᱷᱮᱱ ᱞᱤᱧ ᱫᱚᱦᱚᱭᱟ, ᱫᱚ ᱪᱮᱫ, ᱢᱟᱱᱮ ᱪᱮᱫ ᱮ ᱢᱮᱱᱮᱜᱼᱟ 13(3) ᱠᱟᱛᱷᱟ? ᱚᱱᱟ ᱛᱟᱭᱚᱢ ᱛᱮ ᱱᱟᱦᱟᱜ ᱤᱭᱩᱱᱤᱯᱷᱚᱨᱢ ᱥᱤᱵᱤᱞ ᱠᱳᱰ ᱥᱮᱫ ᱞᱟᱝ ᱦᱤᱡᱩᱜᱼᱟ᱾ ᱫᱮᱠᱷᱚ, 13(3) ᱫᱚ ᱢᱤᱫᱴᱤᱡ ᱱᱚᱝᱠᱟᱱᱟᱜ ᱚᱱᱩᱪᱷᱮᱫ ᱠᱟᱱᱟ, ᱟᱨᱴᱤᱠᱮᱞ ᱠᱟᱱᱟ, ᱡᱟᱦᱟᱸᱛᱮ ᱟᱹᱵᱤᱱᱟᱜ ᱡᱟᱦᱟᱸ ᱛᱤᱱᱟᱹᱜ ᱜᱮ ᱵᱷᱟᱨᱚᱛ ᱨᱮᱱ ᱴᱨᱟᱭᱤᱵᱥ ᱢᱮᱱᱟᱜ ᱠᱚᱣᱟ, ᱴᱨᱟᱭᱵᱟᱞᱟᱜ ᱡᱟᱦᱟᱸ ᱟᱵᱚᱣᱟᱜ ᱟᱹᱨᱤᱪᱟᱹᱞᱤ ᱢᱮᱱᱟᱜᱼᱟ, ᱡᱟᱦᱟᱸ ᱡᱮ ᱨᱩᱲᱦᱤ ᱯᱨᱚᱛᱷᱟ ᱠᱚ ᱢᱮᱱᱮᱜᱼᱟ, ᱚᱱᱟ ᱨᱩᱲᱦᱤ ᱯᱨᱚᱛᱷᱟ ᱠᱚ ᱢᱮᱱᱟ, ᱦᱮᱸ ᱪᱮ, ᱡᱟᱦᱟᱸ ᱟᱹᱫᱤ ᱠᱟᱞ ᱠᱷᱚᱱ ᱦᱮᱡ ᱤᱫᱤ ᱟᱠᱟᱱᱟ, ᱱᱚᱣᱟ ᱨᱮᱱᱟᱜ ᱫᱚ ᱠᱳᱱᱳ ᱞᱤᱠᱷᱤᱛ ᱫᱚ ᱵᱟᱭ ᱦᱩᱭᱩᱜᱼᱟ, ᱚᱱᱟ ᱫᱚ ᱠᱟᱥᱴᱚᱢᱟᱨᱤ ᱞᱚ ᱠᱟᱱᱟ᱾ ᱟᱫᱚ ᱱᱚᱣᱟ ᱫᱚ ᱡᱮ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱠᱚᱣᱟ ᱵᱷᱟᱨᱚᱛ ᱨᱮ, ᱡᱟᱦᱟᱸ ᱛᱤᱱᱟᱹᱜ ᱜᱮ ᱱᱚᱝᱠᱟᱱ ᱟᱹᱫᱤᱵᱟᱹᱥᱤ ᱟᱹᱫᱤᱢ ᱡᱟᱹᱛᱤ ᱠᱚ ᱢᱮᱱᱟᱜ ᱠᱚᱣᱟ, ᱩᱱᱠᱩᱣᱟᱜ ᱵᱷᱮᱜᱟᱨ ᱵᱷᱮᱜᱟᱨ ᱠᱟᱥᱴᱚᱢ ᱢᱮᱱᱟᱜᱼᱟ᱾ ᱟᱨ ᱚᱱᱟ ᱠᱟᱥᱴᱚᱢ ᱫᱚ ᱟᱨᱴᱤᱠᱮᱞ 13(3) ᱨᱮ ᱨᱩᱲᱦᱤ ᱯᱨᱚᱛᱷᱟ ᱢᱮᱱᱛᱮ ᱚᱱᱟ ᱫᱚ ᱟᱹᱭᱤᱱ ᱨᱮᱱᱟᱜ ᱫᱟᱲᱮ ᱮᱢ ᱟᱠᱟᱫᱼᱟᱭ, ᱡᱮ ᱱᱚᱣᱟ ᱫᱚ ᱡᱟᱦᱟᱸ ᱮᱢᱮᱱᱰᱢᱮᱱᱴ ᱵᱟᱭ ᱜᱟᱱᱚᱜ ᱠᱟᱱᱟ᱾ ᱢᱟᱱᱮ ᱯᱷᱟᱱᱰᱟᱢᱮᱱᱴᱟᱞ ᱨᱟᱭᱤᱴᱥ ᱨᱮᱱᱟᱜ ᱮᱛᱚᱦᱚᱵ ᱨᱮᱱᱟᱜ ᱠᱟᱱᱟ, 12 ᱠᱷᱚᱱ ᱮᱦᱚᱵᱚᱜᱼᱟ᱾ ᱱᱚᱣᱟ ᱥᱮᱠᱮᱱᱰ, ᱢᱟᱱᱮ ᱟᱹᱵᱤᱱᱟᱜ ᱚᱱᱩᱪᱷᱮᱫ ᱠᱟᱱᱟ, ᱟᱨ ᱥᱮᱠᱮᱱᱰ ᱚᱱᱩᱪᱷᱮᱫ ᱠᱟᱱᱟ, ᱟᱨ ᱱᱚᱣᱟ ᱚᱱᱩᱪᱷᱮᱫ ᱨᱮᱜᱮ ᱟᱹᱵᱤᱱᱟᱜ ᱯᱩᱨᱟᱹ ᱠᱞᱤᱭᱟᱨ ᱮᱜᱼᱟᱭ ᱡᱮ ᱟᱹᱫᱤᱵᱟᱹᱥᱤ ᱯᱩᱨᱟᱹ ᱱᱚᱣᱟᱛᱮ ᱯᱨᱚᱴᱮᱠᱥᱚᱱ ᱮ ᱮᱢᱟ ᱠᱚᱣᱟ᱾ ᱟᱹᱫᱤᱵᱟᱹᱥᱤ ᱱᱚᱣᱟ ᱨᱮ ᱯᱨᱚᱴᱮᱠᱥᱚᱱ ᱨᱮᱱᱟᱜ ᱠᱟᱛᱷᱟ᱾ ᱱᱚᱣᱟ ᱨᱮ ᱚᱱᱟ ᱠᱩᱲᱦᱤ ᱯᱨᱚᱛᱷᱟ ᱛᱮ ᱟᱹᱵᱤᱱ ᱮ ᱜᱟᱭᱤᱰ ᱮᱫ ᱵᱤᱱᱟᱭ, ᱟᱨ ᱱᱚᱣᱟ ᱥᱚᱨᱠᱟᱨ ᱠᱮ ᱵᱟᱫᱽᱫᱷᱚᱭᱮᱭᱟ ᱡᱮ ᱟᱢ ᱱᱩᱠᱩ ᱠᱮ ᱟᱢ ᱵᱟᱢ ᱢᱚᱡᱽᱵᱩᱨ ᱫᱟᱲᱮᱭᱟᱭᱟ᱾ ᱟᱹᱫᱤᱵᱟᱹᱥᱤ ᱫᱚ ᱟᱡ ᱪᱮᱫ ᱮ ᱵᱚᱸᱜᱟᱭᱮᱜᱼᱟ, ᱪᱮᱫ ᱞᱮᱠᱟᱭ ᱟᱡ ᱮ ᱯᱟᱨᱟᱵᱽ ᱯᱩᱱᱟᱹᱭᱚᱜᱼᱟᱭ, ᱟᱨ ᱟᱡᱟᱜ ᱡᱟᱦᱟᱸ ᱜᱮ ᱛᱟᱭ ᱨᱟᱭᱨᱤᱛ ᱢᱮᱱᱟᱜᱼᱟ, ᱵᱟᱯᱞᱟ, ᱵᱤᱦᱟᱹ, ᱪᱷᱩᱛ, ᱪᱷᱟᱹᱴᱭᱟᱹᱨ, ᱢᱚᱨᱱᱟ, ᱜᱷᱚᱨᱱᱟ, ᱱᱚᱣᱟ ᱫᱚ ᱟᱡᱟᱜ ᱫᱚ ᱵᱟᱢ ᱵᱚᱫᱚᱞ ᱫᱟᱲᱮᱭᱟᱢᱟ, ᱱᱚᱣᱟ ᱪᱮᱛᱟᱱ ᱨᱮ ᱟᱢ ᱫᱟᱵᱟᱣ ᱦᱚᱸ ᱵᱟᱢ ᱮᱢ ᱫᱟᱲᱮᱭᱟᱭᱟ᱾ ᱟᱫᱚ ᱱᱚᱣᱟ ᱚᱱᱠᱟᱱᱟᱜ ᱱᱚᱣᱟ ᱫᱚ, ᱚᱱᱟ ᱫᱚ ᱨᱩᱲᱦᱤ ᱯᱨᱚᱛᱷᱟ ᱠᱚ ᱢᱮᱱᱟ, ᱡᱟᱦᱟᱸ ᱡᱮ ᱟᱞᱤᱠᱷᱤᱛ ᱠᱟᱹᱱᱩᱱ ᱠᱟᱱᱟ᱾ ᱟᱹᱫᱤᱵᱟᱹᱥᱤᱭᱟᱜ ᱫᱚ ᱚᱱᱟ ᱫᱚ ᱟᱞᱤᱠᱷᱤᱛ ᱠᱟᱹᱱᱩᱱ ᱠᱚ ᱢᱮᱱᱟ᱾ ᱚᱱᱟᱛᱮ ᱥᱩᱯᱨᱤᱢ ᱠᱳᱨᱴ ᱨᱮᱦᱚᱸ ᱡᱚᱠᱷᱚᱱ ᱜᱮ ᱟᱹᱫᱤᱵᱟᱹᱥᱤ ᱱᱚᱣᱟ ᱡᱩᱫᱤ ᱯᱞᱮᱱᱴ ᱨᱮᱠᱚ, ᱡᱟᱦᱟᱸᱭ ᱩᱠᱤᱞ ᱱᱚᱣᱟ ᱡᱩᱫᱤ ᱟᱡ ᱮ ᱵᱮᱱᱟᱣᱟᱭ ᱠᱤ ᱱᱚᱣᱟ ᱫᱚ ᱟᱞᱮ ᱠᱟᱥᱴᱚᱢᱟᱨᱤ ᱵᱤᱞᱚᱝ, ᱠᱟᱥᱴᱚᱢᱟᱨᱤ ᱥᱟᱶ ᱨᱤᱞᱮᱴᱮᱰ ᱢᱮᱱᱟᱜᱼᱟ, ᱟᱨ ᱟᱞᱮ ᱱᱚᱣᱟ ᱫᱚ ᱟᱞᱮᱭᱟᱜ, ᱟᱞᱮ ᱛᱮᱜᱮ ᱞᱮ ᱵᱤᱪᱟᱹᱨ ᱫᱟᱲᱮᱭᱟᱜᱼᱟ, ᱮᱱᱠᱷᱟᱱ ᱫᱚ ᱥᱩᱯᱨᱤᱢ ᱠᱳᱨᱴ ᱚᱱᱟ ᱫᱚ ᱟᱡ ᱵᱟᱭ ᱵᱤᱪᱟᱹᱨᱟᱭ᱾ ᱩᱱᱤ ᱥᱤᱫᱷᱟᱹᱭ ᱢᱮᱱᱟ ᱡᱮ ᱵᱟᱝ, ᱤᱧ ᱫᱚ ᱟᱱᱨᱤᱴᱮᱱ ᱞᱚ ᱨᱮᱫᱚ ᱤᱧ ᱫᱚ ᱵᱟᱹᱧ, ᱤᱧ ᱚᱱᱟᱨᱮ ᱰᱤᱵᱮᱴ ᱵᱟᱹᱧ ᱫᱟᱲᱮᱭᱟᱜᱼᱟ, ᱰᱤᱥᱠᱟᱥ ᱵᱟᱹᱧ ᱫᱟᱲᱮᱭᱟᱜᱼᱟ᱾ ᱪᱮᱫᱟᱜ ᱥᱮ ᱚᱱᱟ ᱫᱚ ᱟᱱᱨᱤᱴᱮᱱ ᱠᱟᱱᱟ ᱛᱚ, ᱟᱨ ᱚᱸᱰᱮ ᱫᱚ ᱨᱤᱴᱮᱱ ᱫᱚ ᱢᱟᱱᱮ ᱡᱩᱰᱤᱥᱤᱭᱟᱨᱤ ᱵᱮᱵᱚᱥᱛᱷᱟ ᱨᱮ, ᱡᱩᱰᱤᱥᱤᱭᱟᱨᱤ ᱵᱮᱵᱚᱥᱛᱷᱟ ᱨᱮᱫᱚ ᱨᱤᱴᱮᱱ ᱞᱚ ᱛᱮ ᱪᱟᱞᱟᱜᱼᱟ᱾ ᱟᱨ ᱡᱟᱦᱟᱸ ᱱᱚᱱ ᱡᱩᱰᱤᱥᱤᱭᱟᱨᱤ ᱵᱮᱵᱚᱥᱛᱷᱟ ᱫᱚ, ᱡᱟᱦᱟᱸ ᱟᱹᱫᱤᱵᱟᱹᱥᱤ ᱛᱮᱦᱮᱧ ᱡᱟᱦᱟᱸ ᱵᱚᱱ ᱥᱚᱧᱪᱟᱞᱤᱛᱚᱜ ᱠᱟᱱᱟ, ᱚᱱᱟ ᱫᱚ ᱱᱚᱱ ᱡᱩᱰᱤᱥᱤᱭᱟᱨᱤ ᱟᱨ ᱚᱱᱟ ᱫᱚ ᱨᱩᱲᱦᱤ ᱯᱨᱚᱛᱷᱟ ᱠᱚ ᱢᱮᱱᱟ᱾ ᱟᱫᱚ ᱨᱩᱲᱦᱤ ᱯᱨᱚᱛᱷᱟ ᱢᱤᱫᱴᱤᱡ ᱥᱚᱝᱵᱤᱫᱷᱟᱱᱤᱠ ᱟᱨ ᱢᱤᱫᱴᱤᱡ ᱱᱚᱣᱟ ᱫᱚ ᱢᱳᱣᱞᱤᱠ ᱚᱫᱷᱤᱠᱟᱨ ᱨᱮᱱᱟᱜ ᱱᱚᱣᱟ ᱯᱟᱨᱴ ᱠᱟᱱᱟ᱾ ᱟᱨ ᱱᱚᱣᱟ ᱨᱮᱫᱚ ᱟᱹᱰᱤ ᱫᱟᱲᱮ ᱮᱢ ᱟᱠᱟᱫᱼᱟᱭ᱾ ᱱᱚᱣᱟ ᱫᱚ ᱡᱩᱫᱤ ᱵᱤᱱ ᱰᱤᱥᱠᱟᱥᱟ, ᱢᱟᱱᱮ ᱜᱚᱴᱟ ᱥᱤᱧ ᱰᱤᱥᱠᱟᱥ ᱜᱟᱱᱚᱜᱼᱟ ᱱᱚᱣᱟ ᱨᱮ, ᱩᱱᱟᱹᱜ ᱵᱨᱤᱦᱚᱛ ᱢᱮᱱᱟᱜᱼᱟ᱾ ᱞᱮᱠᱤᱱ ᱮᱠ ᱞᱟᱭᱤᱱ ᱨᱮᱜᱮ ᱚᱞ ᱢᱮᱱᱟᱜᱼᱟ, ᱮᱠ ᱞᱟᱭᱤᱱ ᱨᱮ ᱚᱞ ᱢᱮᱱᱟᱜᱼᱟ ᱡᱮ ᱵᱤᱫᱷᱤ ᱠᱮ ᱚᱱᱛᱚᱨᱜᱚᱛ, ᱢᱟᱱᱮ ᱵᱤᱫᱷᱤ ᱠᱮ ᱚᱱᱛᱚᱨᱜᱚᱛ, ᱢᱟᱱᱮ ᱥᱚᱝᱵᱤᱫᱷᱟᱱ ᱵᱷᱤᱛᱨᱤ ᱨᱮ, ᱵᱤᱫᱷᱤ ᱠᱮ ᱚᱱᱛᱚᱨᱜᱚᱛ, ᱵᱤᱫᱷᱤ ᱠᱟ ᱵᱚᱞ ᱨᱟᱠᱷᱱᱮ ᱣᱟᱞᱟ ᱠᱳᱭ ᱟᱫᱮᱥ, ᱚᱫᱷᱭᱟᱫᱮᱥ, ᱱᱤᱭᱚᱢ, ᱵᱤᱱᱤᱭᱚᱢ ᱮᱵᱚᱝ ᱨᱩᱲᱦᱤ ᱯᱨᱚᱛᱷᱟ ᱦᱮ᱾ ᱢᱟᱱᱮ ᱱᱚᱣᱟ ᱜᱮ ᱵᱤᱫᱷᱤ ᱨᱮᱱᱟᱜ ᱵᱚᱞ ᱫᱚ ᱢᱮᱱᱟᱜᱼᱟ᱾ ᱤᱱᱟᱹᱠᱷᱟᱱ ᱡᱟᱦᱟᱸ ᱛᱤᱱᱟᱹᱜ ᱱᱤᱭᱚᱢ, ᱵᱤᱱᱤᱭᱚᱢ, ᱥᱩᱪᱱᱟ, ᱚᱫᱷᱤᱥᱩᱪᱱᱟ, ᱱᱚᱣᱟ ᱫᱚ ᱦᱩᱭᱩᱜ ᱠᱟᱱᱟ ᱡᱩᱰᱤᱥᱤᱭᱟᱨᱤ ᱠᱟᱹᱱᱩᱱ ᱨᱮ ᱞᱟᱹᱜᱩᱜᱼᱟ᱾ ᱚᱱᱟ ᱫᱚ ᱡᱩᱰᱤᱥᱤᱭᱟᱨᱤ ᱠᱟᱹᱱᱩᱱ ᱨᱮ ᱞᱟᱹᱜᱩᱜᱼᱟ᱾ ᱟᱨ ᱡᱟᱦᱟᱸ ᱡᱮ ᱨᱩᱲᱦᱤ ᱟᱨ ᱯᱨᱚᱛᱷᱟᱭ ᱢᱮᱱᱮᱜᱼᱟ, ᱱᱚᱣᱟ ᱫᱚ ᱦᱩᱭᱩᱜ ᱠᱟᱱᱟ ᱱᱚᱱ ᱡᱩᱰᱤᱥᱤᱭᱟᱨᱤ ᱵᱮᱵᱚᱥᱛᱷᱟ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱞᱟᱹᱜᱤᱫ ᱠᱟᱱᱟ ᱱᱚᱣᱟ ᱣᱟᱨᱰ ᱫᱚ᱾ ᱟᱫᱚ ᱱᱚᱣᱟ ᱡᱤᱱᱤᱥ ᱛᱮᱦᱮᱧ ᱡᱟᱦᱟᱸ ᱢᱮᱱᱛᱮ ᱟᱹᱛᱩ ᱟᱠᱷᱲᱟ ᱨᱮ ᱫᱩᱲᱩᱵ ᱠᱟᱛᱮ ᱡᱟᱦᱟᱸ ᱱᱤᱭᱚᱢ ᱠᱚ ᱛᱚᱞᱮᱜᱼᱟ ᱪᱮ ᱠᱚ ᱵᱮᱱᱟᱣᱮᱜᱼᱟ, ᱱᱚᱣᱟ ᱵᱚᱱ ᱢᱮᱱ ᱫᱟᱲᱮᱭᱟᱜᱼᱟ᱾ ᱵᱤᱞᱠᱩᱞ, ᱵᱤᱞᱠᱩᱞ᱾ ᱡᱟᱦᱟᱸ ᱡᱮ ᱟᱹᱛᱩ ᱚᱲᱟᱜ ᱨᱮ ᱟᱠᱷᱲᱟ ᱨᱮ ᱡᱟᱦᱟᱸ ᱡᱮ ᱱᱤᱭᱚᱢ ᱵᱚᱱ ᱛᱚᱞᱟ, ᱚᱱᱟ ᱫᱚ ᱟᱵᱚᱣᱟᱜ ᱱᱚᱱ ᱡᱩᱰᱤᱥᱤᱭᱟᱨᱤ ᱮᱠᱴ ᱛᱟᱦᱟᱛ ᱨᱮ ᱚᱱᱟ ᱨᱮᱱᱟᱜ ᱯᱟᱨᱴ ᱠᱟᱱᱟ ᱟᱨᱴᱤᱠᱮᱞ 13(3)(ᱮ) ᱫᱚ᱾ 13(3)(ᱮ) ᱫᱚ ᱚᱱᱟ ᱠᱟᱱᱟ᱾ ᱟᱨ 13 ᱨᱮᱱᱟᱜ ᱜᱮ 1 ᱟᱨ 2 ᱫᱚ ᱟᱹᱵᱤᱱᱤᱡ ᱱᱚᱰᱮ ᱫᱚ ᱱᱚᱣᱟ ᱯᱨᱚᱴᱮᱠᱥᱚᱱ ᱟᱭ ᱡᱮ ᱟᱹᱵᱤᱱᱟᱜ ᱠᱷᱤᱞᱟᱯ ᱨᱮ, ᱟᱹᱵᱤᱱᱟᱜ ᱡᱟᱦᱟᱸ ᱡᱮ ᱠᱟᱥᱴᱚᱢᱟᱨᱤ ᱞᱚ ᱢᱮᱱᱟᱜᱼᱟ, ᱟᱱᱨᱤᱴᱮᱱ ᱞᱚ ᱢᱮᱱᱟᱜᱼᱟ, ᱡᱟᱦᱟᱸ ᱡᱮ ᱠᱟᱥᱴᱚᱢ ᱮᱱᱰ ᱤᱭᱩᱡᱮᱥ ᱢᱮᱱᱟᱜᱼᱟ, ᱚᱱᱟ ᱠᱷᱤᱞᱟᱯ ᱨᱮ ᱡᱩᱫᱤ ᱯᱟᱨᱞᱟᱢᱮᱱᱴ ᱟᱱᱡᱟᱱᱮ ᱛᱮ ᱵᱮᱱᱟᱣ ᱠᱮᱜᱼᱟᱭ ᱭᱟ ᱢᱟᱱᱥᱤᱠᱛᱟ, ᱢᱟᱱᱮ ᱜᱟᱞᱟᱛ ᱢᱟᱱᱥᱤᱠᱛᱟ ᱛᱮ ᱱᱚᱰᱮ ᱡᱩᱫᱤ ᱟᱡ ᱮᱠᱴ ᱡᱟᱦᱟᱱᱟᱜ ᱜᱮ ᱵᱮᱱᱟᱣᱟᱭ, ᱮᱢᱮᱱᱰᱢᱮᱱᱴ ᱟᱭ, ᱚᱱᱟ ᱮᱢᱮᱱᱰᱢᱮᱱᱴ ᱥᱟᱶ ᱛᱮᱜᱮ ᱱᱟᱞ ᱮᱱᱰ ᱵᱷᱚᱭᱰᱚᱜᱼᱟ᱾ ᱚᱱᱟ ᱮᱢ ᱟᱠᱟᱫ 2 ᱨᱮ᱾ ᱤᱱᱟᱹᱠᱷᱟᱱ ᱚᱱᱟ ᱡᱤᱱᱤᱥ ᱮ ᱮᱢ ᱟᱠᱟᱫ 2 ᱨᱮ, ᱟᱫᱚ ᱛᱮ ᱵᱟᱠᱚ ᱞᱟᱹᱭ ᱟᱵᱚᱱᱟ᱾ ᱛᱚ ᱤᱱᱟᱹᱠᱷᱟᱱ ᱡᱟᱦᱟᱱᱟᱜ ᱜᱮᱠᱚ ᱵᱮᱱᱟᱣᱮᱫᱼᱟ, ᱯᱮᱥᱟᱭ ᱵᱮᱱᱟᱣᱮᱫᱼᱟ, ᱢᱮᱥᱟᱭ ᱵᱮᱱᱟᱣᱮᱫᱼᱟ, ᱟᱨ ᱟᱵᱚ ᱪᱮᱛᱟᱱ ᱨᱮ ᱢᱟᱱᱮ ᱡᱚᱵᱚᱨᱡᱚᱥᱛᱤ ᱛᱷᱚᱯᱟᱣ ᱟᱵᱚᱱ ᱠᱟᱱᱟ᱾ ᱟᱫᱚ ᱱᱚᱝᱠᱟᱱᱟᱜ ᱡᱤᱱᱤᱥ ᱱᱚᱣᱟ ᱨᱮ ᱢᱮᱱᱟᱜᱼᱟ, ᱯᱨᱚᱴᱮᱠᱥᱚᱱ ᱞᱟᱹᱜᱤᱫ ᱠᱟᱱᱟ᱾ ᱮᱠᱪᱩᱭᱟᱞ ᱫᱚ ᱟᱹᱫᱤᱵᱟᱹᱥᱤᱭᱟᱜ ᱯᱨᱚᱴᱮᱠᱥᱚᱱ ᱞᱟᱹᱜᱤᱫ ᱠᱟᱱᱟ 13 ᱫᱚ, ᱮᱠᱪᱩᱭᱟᱞ ᱫᱚ᱾ ᱟᱫᱚ ᱱᱚᱣᱟ ᱡᱤᱱᱤᱥ ᱛᱮᱦᱮᱧ ᱦᱟᱹᱨᱤᱡ ᱚᱠᱚᱭ ᱦᱚᱸ ᱥᱤᱞᱮᱵᱟᱥ ᱨᱮ, ᱡᱟᱦᱟᱸᱭ ᱜᱮ ᱱᱩᱠᱩ ᱥᱤᱞᱮᱵᱟᱥ, ᱱᱚᱣᱟ ᱵᱮᱱᱟᱣ ᱠᱚ ᱢᱮᱱᱟᱜ ᱠᱚᱣᱟ, ᱥᱤᱞᱮᱵᱟᱥ ᱢᱮᱠᱟᱨ ᱠᱚ, ᱱᱩᱠᱩ ᱱᱚᱣᱟ ᱡᱤᱱᱤᱥ ᱵᱟᱝ ᱠᱚ ᱞᱟᱹᱭ ᱥᱚᱫᱚᱨ ᱞᱮᱜᱼᱟ ᱡᱮ ᱯᱷᱟᱱᱰᱟᱢᱮᱱᱴᱟᱞ ᱨᱟᱭᱤᱴᱥ ᱫᱚ ᱡᱮ 12 ᱠᱷᱚᱱ ᱯᱟᱲᱦᱟᱣ ᱫᱚᱨᱠᱟᱨ, 14 ᱠᱷᱚᱱ ᱠᱚ ᱯᱟᱲᱦᱟᱣ ᱠᱟᱱᱟ᱾ ᱟᱫᱚ 14 ᱠᱷᱚᱱ ᱯᱟᱲᱦᱟᱣ ᱢᱮᱭᱟ, ᱤᱱᱟᱹ ᱠᱷᱟᱱ ᱢᱟ ᱟᱵᱚᱣᱟᱜ ᱟᱥᱚᱞ ᱨᱟᱭᱤᱴᱥ ᱢᱟ ᱟᱢ ᱫᱚ ᱟᱹᱫᱤᱵᱟᱹᱥᱤ ᱢᱟ ᱵᱟᱭ ᱴᱷᱤᱠᱟᱹᱭᱮᱫᱼᱟ ᱛᱚ᱾ ᱮᱠᱟᱞ᱾ ᱟᱪᱪᱷᱟ, ᱱᱚᱣᱟ 13 ᱨᱮᱱᱟᱜ ᱜᱮ ᱡᱟᱦᱟᱸ 4 ᱨᱮ ᱢᱮᱱᱮᱜᱼᱟ, ᱡᱟᱦᱟᱸ 13(4) ᱡᱟᱦᱟᱸ ᱵᱚ ᱢᱮᱱᱮᱜᱼᱟ, ᱚᱱᱟ ᱫᱚ ᱪᱮᱫ ᱮ ᱞᱟᱹᱭᱮᱜᱼᱟ? 13 ᱨᱮᱱᱟᱜ 4 ᱦᱚᱸ ᱛᱟᱹᱵᱤᱱ ᱚᱱᱟ ᱥᱟᱶ ᱨᱤᱞᱮᱴᱮᱰ ᱜᱮ ᱢᱮᱱᱟᱜᱼᱟ᱾ ᱟᱹᱵᱤᱱ ᱞᱟᱹᱜᱤᱫ ᱫᱚ ᱚᱠᱚᱭ ᱦᱚᱸ ᱠᱟᱹᱱᱩᱱ ᱵᱟᱭ ᱵᱮᱱᱟᱣ ᱫᱟᱲᱮᱭᱟᱜᱼᱟ ᱟᱹᱵᱤᱱ ᱪᱷᱟᱲᱟ ᱠᱟᱛᱮ ᱫᱚ᱾ ᱡᱮ ᱱᱚᱣᱟ ᱚᱱᱩᱪᱷᱮᱫ ᱨᱮ ᱡᱟᱦᱟᱸ ᱨᱟᱭᱤᱴᱥ ᱢᱮᱱᱟᱜᱼᱟ, ᱱᱚᱣᱟ ᱨᱟᱭᱤᱴᱥ ᱟᱜ ᱠᱷᱤᱞᱟᱯ ᱨᱮ ᱡᱩᱫᱤᱭᱳ ᱡᱟᱦᱟᱱᱟᱜ ᱜᱮ ᱯᱟᱨᱞᱟᱢᱮᱱᱴ ᱨᱮ ᱮᱠᱴ ᱵᱮᱱᱟᱜᱼᱟ, ᱚᱱᱟ ᱮᱠᱴ ᱫᱚ ᱟᱨᱴᱤᱠᱟᱞ 368 ᱛᱟᱦᱟᱛ ᱨᱮ ᱚᱱᱟ ᱫᱚ ᱱᱚᱰᱮ ᱥᱚᱝᱥᱳᱫᱷᱚᱱ, ᱚᱱᱟ ᱫᱚ ᱢᱟᱱᱟᱣ ᱵᱟᱭ ᱦᱩᱭᱩᱜᱼᱟ᱾ ᱢᱟᱱᱮ ᱤᱥ ᱥᱚᱝᱵᱤᱫᱷᱟᱱ ᱠᱮ ᱠᱤᱥᱤ ᱥᱚᱝᱥᱳᱫᱷᱚᱱ ᱠᱚ ᱞᱟᱜᱩ ᱱᱟᱦᱤ ᱦᱳᱜᱤ᱾ ᱢᱟᱱᱮ ᱟᱵᱚ ᱪᱮᱛᱟᱱ ᱨᱮ ᱡᱩᱫᱤ ᱥᱚᱝᱥᱳᱫᱷᱚᱱᱟᱭ ᱱᱚᱣᱟ ᱡᱟᱦᱟᱱᱟᱜ ᱜᱮ, ᱯᱷᱟᱱᱰᱟᱢᱮᱱᱴᱟᱞ ᱨᱟᱭᱤᱴᱥ ᱢᱟ ᱵᱟᱭ ᱥᱚᱝᱥᱳᱫᱷᱚᱱ ᱫᱟᱲᱮᱭᱟᱜᱼᱟ, ᱞᱮᱠᱤᱱ ᱮᱴᱟᱜᱟᱜ ᱡᱮᱢᱚᱱ ᱵᱚᱱᱟᱫᱷᱤᱠᱟᱨ ᱚᱫᱷᱤᱱᱤᱭᱚᱢ ᱠᱚ ᱮᱢᱟᱱ ᱠᱚ ᱥᱚᱝᱥᱳᱫᱷᱚᱱᱮᱜᱼᱟ ᱟᱵᱚᱣᱟᱜ ᱦᱤᱛ ᱨᱮ, ᱤᱱᱟᱹᱠᱷᱟᱱ ᱚᱱᱟ ᱫᱚ 368 ᱛᱟᱦᱮᱱ ᱵᱷᱳᱨ ᱫᱚ, ᱡᱟᱵ ᱛᱟᱠ 368 ᱨᱮᱱᱟᱜ ᱟᱨᱴᱤᱠᱮᱞ ᱛᱟᱦᱮᱱᱟ, ᱩᱱ ᱵᱷᱳᱨ ᱫᱚ ᱚᱱᱟ ᱠᱟᱹᱱᱩᱱ, ᱚᱱᱟ ᱟᱫᱷᱟᱨ ᱛᱮ ᱟᱹᱫᱤᱵᱟᱹᱥᱤᱭᱟᱜ ᱠᱷᱤᱞᱟᱯ ᱨᱮ ᱵᱮᱱᱟᱣ ᱦᱚᱸ ᱵᱟᱭ ᱫᱟᱲᱮᱭᱟᱜᱼᱟ, ᱥᱚᱝᱥᱳᱫᱷᱚᱱ ᱜᱮ ᱵᱟᱭ ᱫᱟᱲᱮᱭᱟᱜᱼᱟ᱾ ᱪᱟᱨ ᱫᱚ ᱚᱱᱟ ᱠᱟᱱᱟ᱾ ᱟᱪᱪᱷᱟ ᱜᱚᱝᱠᱮ, ᱱᱤᱛᱚᱜ ᱥᱤᱵᱤᱞ ᱠᱳᱰ ᱡᱟᱦᱟᱸ ᱢᱮᱱᱟᱜᱼᱟ, ᱱᱤᱛᱚᱜ ᱱᱚᱛᱮ ᱞᱤᱧ ᱦᱤᱡᱩᱜᱼᱟ, ᱦᱮᱸ ᱪᱮ? ᱟᱪᱪᱷᱟ, ᱱᱚᱣᱟ ᱡᱮ ᱤᱭᱩᱱᱤᱯᱷᱚᱨᱢ ᱥᱤᱵᱤᱞ ᱠᱳᱰ ᱡᱟᱦᱟᱸ ᱱᱤᱛᱚᱜ ᱯᱟᱨᱞᱟᱢᱮᱱᱴ ᱮ ᱵᱮᱱᱟᱣᱟ, ᱦᱮᱸ ᱪᱮ? ᱡᱟᱦᱟᱸ ᱠᱚ ᱵᱮᱱᱟᱣ, ᱟᱪᱪᱷᱟ, ᱱᱚᱣᱟ ᱡᱚ ᱟᱭᱤᱱ ᱟᱵᱚᱣᱟᱜ 13 ᱚᱱᱩᱥᱟᱨ ᱛᱮ ᱱᱚᱰᱮ ᱞᱟᱹᱜᱩ ᱫᱚᱨᱠᱟᱨ ᱪᱮ ᱪᱮᱫ? ᱟᱵᱚᱣᱟᱜ 13 ᱯᱩᱨᱟᱹᱭ ᱠᱚᱢᱡᱳᱨ ᱩᱛᱟᱹᱨᱟ ᱪᱮ ᱪᱮᱫ ᱞᱮᱠᱟ ᱦᱩᱭᱩᱜᱼᱟ? ᱮᱠᱪᱩᱭᱟᱞ ᱫᱚ ᱱᱟᱦᱟᱜ ᱱᱚᱰᱮ ᱫᱚ ᱱᱚᱝᱠᱟ ᱟᱠᱟᱱᱟ, ᱱᱚᱣᱟ ᱨᱮᱱᱟᱜ ᱢᱟᱠᱥᱟᱫ ᱫᱚ ᱡᱟᱦᱟᱸ ᱡᱮ ᱟᱨᱴᱤᱠᱟᱞ, ᱱᱚᱣᱟ ᱱᱟᱦᱟᱜ ᱤᱭᱩᱱᱤᱯᱷᱚᱨᱢ ᱥᱤᱵᱤᱞ ᱠᱳᱰ ᱮ ᱟᱹᱜᱩᱭᱮᱫᱼᱟ᱾ ᱤᱭᱩᱱᱤᱯᱷᱚᱨᱢ ᱥᱤᱵᱤᱞ ᱠᱳᱰ ᱟᱹᱜᱩ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ, ᱞᱟᱪᱷ ᱫᱚ ᱱᱚᱰᱮ ᱫᱚ ᱦᱩᱭᱩᱜ ᱠᱟᱱᱟ, ᱡᱟᱦᱟᱸ ᱜᱮ ᱱᱚᱰᱮ ᱧᱮᱞᱚᱜᱚᱜ ᱠᱟᱱᱟ, ᱟᱠᱚ ᱠᱚ ᱫᱮᱠᱷᱟᱣᱮᱫᱼᱟ ᱡᱮ ᱱᱚᱰᱮ ᱫᱚ ᱢᱩᱥᱚᱞᱢᱟᱱ ᱠᱚ ᱱᱩᱠᱩ ᱟᱹᱰᱤ ᱡᱟᱹᱥᱛᱤ ᱠᱚ ᱥᱟᱸᱜᱮᱜ ᱠᱟᱱᱟ᱾ ᱟᱨ ᱱᱚᱜᱼᱚᱭ ᱡᱮ ᱟᱠᱚᱣᱟᱜ ᱡᱟᱦᱟᱸ ᱡᱮ ᱟᱹᱵᱤᱱᱟᱜ ᱡᱟᱦᱟᱸ ᱱᱚᱣᱟ ᱛᱟᱞᱟᱠ ᱥᱤᱥᱴᱮᱢ ᱢᱮᱱᱟᱜᱼᱟ, ᱪᱮ ᱵᱟᱹᱦᱩ ᱯᱨᱚᱛᱷᱟ ᱵᱤᱵᱟᱦ ᱢᱮᱱᱟᱜ ᱛᱟᱠᱚᱣᱟ, ᱦᱮᱸ᱾ ᱛᱚ ᱱᱚᱣᱟ ᱠᱚ ᱟᱠᱚ ᱱᱚᱣᱟ ᱥᱟᱢᱱᱮ ᱯᱷᱳᱠᱟᱥᱮᱫᱼᱟ ᱠᱚ, ᱞᱮᱠᱤᱱ ᱥᱟᱪᱪᱟᱭ ᱫᱚ ᱱᱚᱣᱟ ᱠᱟᱱᱟ ᱡᱮ ᱟᱹᱫᱤᱵᱟᱹᱥᱤᱭᱟᱜ ᱦᱟᱥᱟ ᱞᱩᱴᱟᱹᱣ ᱞᱟᱹᱜᱤᱫ ᱛᱮ ᱡᱟᱦᱟᱸ ᱞᱮᱠᱟ ᱡᱟᱢᱢᱩ ᱠᱟᱥᱢᱤᱨ ᱨᱮᱱᱟᱜ 370 ᱮᱠᱴ ᱠᱚ ᱡᱚᱵᱚᱨ ᱠᱚ ᱦᱟᱴᱟᱣ ᱠᱮᱜᱼᱟ᱾ ᱤᱱᱟᱹᱠᱷᱟᱱ ᱡᱚᱵᱚᱨ ᱦᱟᱴᱟᱣ ᱠᱮᱫ ᱠᱷᱟᱱ ᱜᱮ ᱚᱸᱰᱮ ᱵᱟᱦᱨᱮ ᱨᱮᱱ ᱦᱚᱲ ᱦᱟᱥᱟ ᱦᱟᱛᱟᱣ ᱞᱟᱹᱜᱤᱫ ᱫᱚ ᱯᱷᱨᱤ ᱮᱱᱟ ᱠᱚ᱾ ᱦᱮᱸ᱾ ᱦᱟᱥᱟ ᱦᱟᱛᱟᱣ ᱞᱟᱹᱜᱤᱫ ᱠᱚ ᱯᱷᱨᱤ ᱮᱱᱟ᱾ ᱤᱱᱟᱹᱠᱷᱟᱱ ᱴᱨᱟᱭᱵᱟᱞᱥ ᱟᱜ ᱨᱟᱭᱤᱴ, ᱴᱨᱟᱭᱵᱟᱞᱥ ᱟᱜ ᱞᱮᱱᱰ ᱯᱨᱚᱴᱮᱠᱥᱚᱱ ᱞᱟᱹᱜᱤᱫ ᱛᱮ ᱡᱮᱛᱮ ᱥᱴᱮᱴ ᱨᱮ ᱠᱟᱹᱱᱩᱱ ᱢᱮᱱᱟᱜᱼᱟ, ᱡᱮᱢᱚᱱ ᱩᱲᱤᱥᱥᱟ ᱨᱮᱦᱚᱸ ᱢᱮᱱᱟᱜᱼᱟ, ᱵᱟᱝᱜᱟᱞ ᱨᱮᱦᱚᱸ ᱢᱮᱱᱟᱜᱼᱟ, ᱡᱮ 13 ᱨᱮᱦᱚᱸᱭ ᱢᱮᱱ ᱟᱠᱟᱫᱼᱟᱭ, 2013 ᱨᱮᱦᱚᱸᱭ ᱢᱮᱱ ᱟᱠᱟᱫᱼᱟᱭ, ᱟᱹᱵᱤᱱᱟᱜ 1988 ᱨᱮ ᱢᱮᱱ ᱟᱠᱟᱫᱼᱟᱭ, ᱯᱤ ᱨᱟᱢᱤᱨᱮᱰᱰᱤ ᱡᱟᱡᱽᱢᱮᱱᱴ ᱨᱮ, ᱥᱟᱢᱛᱟ ᱡᱟᱡᱽᱢᱮᱱᱴ ᱨᱮ ᱢᱮᱱ ᱟᱠᱟᱫᱼᱟᱭ, ᱥᱚᱨᱠᱟᱨᱟᱜ ᱦᱟᱥᱟ ᱦᱚᱸ ᱵᱟᱹᱱᱩᱜ ᱛᱟᱭᱟ ᱥᱤᱰᱩᱞ ᱮᱨᱤᱭᱟ ᱨᱮ᱾ ᱛᱚ ᱟᱹᱰᱤ ᱢᱟᱨᱟᱝ ᱱᱚᱝᱠᱟᱱᱟᱜ ᱠᱟᱛᱷᱟ ᱢᱮᱱᱟᱜᱼᱟ, ᱡᱟᱦᱟᱸ ᱛᱤᱱᱟᱹᱜ ᱜᱮ ᱱᱚᱝᱠᱟᱱᱟᱜ ᱥᱟᱢᱛᱟ ᱡᱟᱡᱽᱢᱮᱱᱴ ᱦᱩᱭᱮᱱ, ᱯᱤ ᱨᱟᱢᱤᱨᱮᱰᱰᱤ ᱡᱟᱡᱽᱢᱮᱱᱴ ᱦᱩᱭᱮᱱ, ᱟᱨ ᱮᱢ ᱞᱳᱰᱷᱟ ᱡᱟᱡᱽᱢᱮᱱᱴ ᱦᱩᱭᱮᱱ, ᱵᱮᱫᱟᱱᱛᱟ ᱡᱟᱡᱽᱢᱮᱱᱴ ᱦᱩᱭᱮᱱ, ᱦᱮᱸ, ᱛᱚ ᱱᱚᱣᱟ ᱠᱚ ᱡᱟᱦᱟᱸ ᱛᱤᱱᱟᱹᱜ ᱜᱮ ᱡᱟᱡᱽᱢᱮᱱᱴ ᱢᱮᱱᱟᱜᱼᱟ, ᱪᱟᱦᱮ ᱟᱞᱮ ᱡᱷᱟᱲᱠᱷᱚᱸᱰ ᱨᱮ ᱡᱮᱢᱚᱱ CNT ᱢᱮᱱᱟᱜᱼᱟ, SPT ᱢᱮᱱᱟᱜᱼᱟ, ᱣᱤᱞᱠᱤᱱᱥᱚᱱ ᱨᱩᱞ ᱢᱮᱱᱟᱜᱼᱟ, ᱟᱹᱵᱤᱱᱟᱜ ᱟᱨ ᱡᱟᱦᱟᱸ ᱜᱮ ᱞᱮᱱᱰ ᱨᱮᱵᱷᱮᱱᱤᱭᱩ ᱨᱩᱞᱥ ᱨᱮᱱᱟᱜ ᱡᱟᱦᱟᱸ ᱛᱤᱱᱟᱹᱜ ᱜᱮ ᱢᱮᱱᱟᱜᱼᱟ, ᱱᱚᱣᱟ ᱠᱚ ᱥᱟᱱᱟᱢᱟᱜ ᱠᱚ ᱤᱭᱩᱱᱤᱯᱷᱚᱨᱢ ᱥᱤᱵᱤᱞ ᱠᱳᱰ ᱦᱮᱡ ᱞᱮᱱᱠᱷᱟᱱ ᱢᱤᱫᱴᱤᱡ ᱠᱟᱹᱱᱩᱱ ᱛᱮ ᱡᱮᱛᱮ ᱪᱟᱵᱟᱭᱟ᱾ ᱟᱪᱪᱷᱟ ᱜᱚᱝᱠᱮ, ᱞᱟᱹᱭ ᱠᱮᱜᱼᱟ, ᱦᱮᱸ ᱪᱮ? ᱱᱚᱜᱼᱚᱭ ᱡᱮ ᱟᱨᱴᱤᱠᱟᱞ 13 ᱡᱟᱦᱟᱸᱭ ᱞᱟᱹᱭᱮᱫ ᱫᱚ, ᱡᱟᱦᱟᱸᱭ ᱜᱮ ᱡᱩᱫᱤ ᱟᱵᱚᱣᱟᱜ ᱠᱷᱤᱞᱟᱯ ᱨᱮ ᱟᱭᱤᱱ ᱠᱚ ᱵᱮᱱᱟᱣᱮᱫᱼᱟ, ᱚᱱᱟ ᱟᱭᱤᱱ ᱵᱟᱭ ᱠᱟᱹᱢᱤᱭᱟ, ᱠᱟᱹᱢᱤᱭᱟ, ᱱᱟᱞ ᱮᱱᱰ ᱵᱷᱚᱭᱮᱰᱚᱜᱼᱟ᱾ ᱢᱮᱱᱠᱷᱟᱱ ᱱᱚᱣᱟ ᱡᱟᱦᱟᱸ ᱤᱭᱩᱱᱤᱯᱷᱚᱨᱢ ᱥᱤᱵᱤᱞ ᱠᱳᱰ ᱦᱤᱡᱩᱜᱼᱟ, ᱱᱚᱣᱟ ᱫᱚ ᱢᱟᱱᱮ ᱱᱚᱣᱟ 13 ᱫᱚᱭ ᱢᱟᱱᱮ ᱤᱭᱟᱹᱭᱟ, ᱛᱚᱵᱮ ᱞᱮᱵᱮᱫ ᱛᱚᱯᱟ ᱞᱮᱠᱟᱭ ᱛᱚᱯᱟ ᱤᱫᱤᱭᱟ᱾ ᱟᱫᱚ ᱱᱚᱣᱟ ᱜᱮ ᱟᱵᱚ ᱟᱥᱚᱞ ᱵᱟᱵᱚᱱ ᱵᱟᱲᱟᱭ ᱟᱠᱟᱫ ᱛᱚ, ᱟᱵᱚ ᱢᱟ ᱱᱚᱝᱠᱟᱭᱮᱱᱟ, ᱱᱤᱛᱚᱜ ᱡᱩᱫᱤ ᱤᱭᱩᱱᱤᱯᱷᱚᱨᱢ ᱥᱤᱵᱤᱞ ᱠᱳᱰ ᱦᱤᱡᱩᱜᱼᱟ, ᱟᱨᱴᱤᱠᱮᱞ 13 ᱢᱮᱱᱟᱜᱼᱟ, ᱟᱨᱴᱤᱠᱮᱞ 371 ᱢᱮᱱᱟᱜᱼᱟ, 371 ᱦᱚᱸ ᱯᱨᱚᱴᱮᱠᱥᱚᱱ ᱮᱫ ᱵᱮᱱᱟᱭ, 243 M protection ᱮᱫ ᱵᱮᱱᱟᱭ, 243 ZC protection ᱮᱫ ᱵᱮᱱᱟᱭ, 244 A protection ᱮᱫ ᱵᱮᱱᱟᱭ, ᱠᱞᱚᱡᱽ 1 ᱮ ᱯᱨᱚᱴᱮᱠᱥᱚᱱ ᱮᱫ ᱵᱮᱱᱟᱭ᱾ ᱤᱱᱟᱹ ᱱᱚᱣᱟ ᱨᱮᱱᱟᱜ ᱪᱮᱫᱟᱜ ᱵᱟᱭ ᱠᱟᱛᱷᱟᱭᱮᱜᱼᱟ? ᱥᱟᱢᱟᱱ ᱱᱟᱜᱚᱨᱤᱠ ᱫᱚ ᱪᱮᱫ ᱞᱮᱠᱟ? ᱥᱟᱢᱟᱱ ᱱᱟᱜᱚᱨᱤᱠ ᱫᱚ ᱚᱠᱚᱭ? ᱮᱵᱟᱨ ᱴᱟᱴᱟ ᱠᱳᱢᱯᱟᱱᱤ ᱢᱤᱫᱴᱤᱡ ᱟᱨᱚᱵᱯᱚᱛᱤ, ᱡᱤᱱᱫᱟᱞ ᱢᱤᱛᱛᱟᱞ ᱢᱮᱱᱟᱜ ᱠᱚᱣᱟ, ᱦᱮᱸ, ᱟᱰᱟᱱᱤ ᱟᱢᱵᱟᱱᱤ ᱢᱮᱱᱟᱜ ᱠᱚᱣᱟ᱾ ᱤᱧ ᱩᱱᱤ ᱞᱮᱠᱟ ᱩᱱᱤᱧ ᱠᱤᱥᱟᱹᱬ ᱟᱠᱟᱱᱟ, ᱥᱟᱢᱟᱱᱤᱧ ᱠᱟᱱ ᱫᱚᱢ, ᱤᱧ ᱦᱚᱸ ᱠᱤᱥᱟᱹᱬ ᱦᱚᱪᱚᱣᱟᱹᱧ ᱢᱮ᱾ ᱤᱱᱟᱹᱠᱷᱟᱱ ᱟᱨᱴᱤᱠᱮᱞ 44 ᱨᱮᱱᱟᱜ ᱡᱟᱦᱟᱸᱭ ᱢᱮᱱᱮᱜᱼᱟᱭ ᱡᱮ ᱥᱟᱢᱟᱱ ᱱᱟᱜᱚᱨᱤᱠ ᱥᱚᱝᱦᱤᱛᱟ ᱥᱚᱝᱵᱤᱫᱷᱟᱱ ᱛᱟᱦᱟᱛ ᱨᱮ ᱟᱡ ᱮ ᱵᱮᱱᱟᱣ ᱫᱟᱲᱮᱭᱟᱜᱼᱟ, ᱛᱚ ᱚᱠᱚᱭ ᱞᱟᱹᱜᱤᱫ? ᱵᱟᱨ ᱨᱚᱠᱚᱢ ᱱᱚᱰᱮ ᱥᱤᱴᱤᱡᱮᱱ ᱢᱮᱱᱟᱜ ᱠᱚᱣᱟ ᱤᱱᱰᱤᱭᱟ ᱨᱮ᱾ ᱢᱤᱫᱴᱤᱡ ᱦᱩᱭᱩᱜ ᱠᱟᱱᱟ ᱱᱚᱰᱮ ᱫᱚ ᱯᱟᱨᱢᱟᱱᱮᱱᱴ ᱥᱤᱴᱤᱡᱮᱱ, ᱴᱨᱟᱭᱵᱟᱞ ᱡᱟᱦᱟᱸ ᱠᱚ ᱢᱮᱛᱟ ᱠᱚᱣᱟ, ᱚᱨᱤᱡᱤᱱᱟᱞ ᱥᱤᱴᱤᱡᱮᱱ ᱫᱚ᱾ ᱟᱨ ᱫᱚᱥᱟᱨ ᱦᱩᱭᱩᱜ ᱠᱟᱱᱟ ᱠᱚ ᱡᱟᱦᱟᱸ ᱵᱟᱦᱨᱮ ᱠᱷᱚᱱ ᱠᱚ ᱦᱮᱡ ᱟᱠᱟᱱᱟ, ᱥᱤᱴᱤᱡᱮᱱ ᱠᱚ ᱦᱟᱛᱟᱣ ᱟᱠᱟᱫ ᱩᱱᱠᱩ᱾ ᱟᱫᱚ ᱩᱱᱠᱩ ᱞᱟᱹᱜᱤᱫ ᱮ ᱵᱮᱱᱟᱣᱮᱫᱼᱟ ᱪᱮ ᱟᱵᱚ ᱞᱟᱹᱜᱤᱫ ᱮ ᱵᱮᱱᱟᱣᱮᱫᱼᱟ? ᱥᱟᱣᱟᱞ ᱱᱚᱣᱟ ᱦᱩᱭᱩᱜ ᱠᱟᱱᱟ, ᱵᱟᱭ ᱠᱞᱤᱭᱟᱨ ᱟᱠᱟᱫᱼᱟ᱾ ᱱᱚᱣᱟ ᱵᱟᱭ ᱠᱞᱤᱭᱟᱨ ᱟᱠᱟᱫᱼᱟ᱾ ᱤᱱᱟᱹᱠᱷᱟᱱ ᱱᱚᱣᱟᱭ ᱠᱞᱤᱭᱟᱨᱟᱭ, ᱱᱚᱣᱟ ᱟᱡ ᱚᱱᱟ ᱵᱞᱩ ᱯᱨᱤᱱᱴ ᱮ ᱫᱮᱠᱷᱟᱣ ᱢᱟᱭ ᱡᱮ ᱚᱠᱚᱭ ᱞᱟᱹᱜᱤᱫ ᱠᱟᱱᱟ ᱤᱭᱩᱱᱤᱯᱷᱚᱨᱢ ᱥᱤᱵᱤᱞ ᱠᱳᱰ᱾ ᱠᱤᱱᱛᱩ ᱱᱚᱝᱠᱟ ᱢᱚᱣᱠᱷᱤᱠ ᱛᱮ ᱡᱟᱦᱟᱸ ᱱᱤᱭᱩᱡᱽ ᱨᱮ ᱵᱟᱲᱟᱭ ᱠᱟᱱ ᱛᱟᱦᱮᱸ ᱫᱚ, ᱱᱚᱝᱠᱟ ᱢᱚᱣᱠᱷᱤᱠ ᱛᱮᱫᱚ ᱢᱮᱱᱮᱫ ᱛᱟᱦᱮᱸ ᱱᱟᱜᱟᱞᱮᱱᱰ ᱨᱮᱫᱚ ᱱᱚᱣᱟ ᱫᱚ ᱵᱟᱭ ᱞᱟᱹᱜᱩᱜᱼᱟ ᱢᱮᱱᱛᱮ᱾ तो नागालैंड ᱨᱮᱦᱚᱸ ᱵᱟᱭ ᱞᱟᱹᱜᱩᱜᱼᱟ, ᱥᱤᱰᱩᱞ ᱮᱨᱤᱭᱟ ᱨᱮ ᱵᱟᱭ ᱞᱟᱹᱜᱩᱜᱼᱟ᱾ ᱚᱱᱟᱭ ᱢᱮᱱᱮᱫ, आदिवासी क्षेत्र में हम इसको नहीं करेंगे। ᱱᱚᱰᱮ ᱢᱟ ᱱᱚᱣᱟ ᱢᱤᱫᱴᱤᱡ ᱧᱮᱞᱚᱜᱚᱜ ᱠᱟᱱᱟ, ᱡᱟᱦᱟᱸ ᱢᱤᱫᱴᱤᱡ ᱵᱟᱠᱚ ᱢᱮᱱᱟ, ᱚᱱᱟ ᱵᱟᱹᱛᱤ ᱞᱮᱠᱟ, ᱠᱤ ᱤᱭᱩᱱᱤᱯᱷᱚᱨᱢ ᱥᱤᱵᱤᱞ ᱠᱳᱰ ᱥᱤᱰᱩᱞ ᱮᱨᱤᱭᱟ ᱨᱮ ᱵᱟᱭ ᱞᱟᱹᱜᱩᱜᱼᱟ, ᱚᱱᱟ ᱞᱟᱹᱜᱤᱫ ᱠᱤᱨᱚᱱ ᱨᱤᱡᱤᱡᱩ ᱢᱮᱱᱟᱭ ᱱᱚᱣᱟ ᱨᱮ ᱚᱫᱷᱭᱚᱠᱥ᱾ ᱦᱮᱸ᱾ ᱡᱟᱦᱟᱸ ᱡᱮ ᱱᱚᱨᱛᱷ ᱤᱥᱴ ᱨᱤᱱᱤᱡ ᱠᱟᱱᱟᱭ᱾ ᱟᱨ ᱱᱚᱨᱛᱷ ᱤᱥᱴ ᱨᱮᱱ ᱟᱹᱫᱤᱵᱟᱹᱥᱤ ᱫᱚ ᱟᱹᱰᱤ ᱠᱚ ᱠᱟᱴᱴᱟᱨ ᱜᱮᱭᱟ᱾ ᱩᱱᱠᱩ ᱟᱹᱫᱤᱵᱟᱹᱥᱤ ᱫᱚ ᱟᱹᱰᱤ ᱠᱚ ᱠᱟᱴᱴᱟᱨ ᱜᱮᱭᱟ᱾ ᱡᱩᱫᱤᱭᱳ ᱱᱚᱣᱟ ᱠᱟᱹᱱᱩᱱ ᱯᱟᱨᱤᱛ ᱟᱠᱟᱱᱟ, ᱟᱨ ᱱᱚᱨᱛᱷ ᱤᱥᱴ ᱨᱮᱫᱚ ᱟᱹᱰᱤ ᱜᱟᱱ ᱚᱫᱷᱤᱠᱟᱨ ᱛᱟᱠᱚ ᱢᱮᱱᱟᱜᱼᱟ, 88% ᱯᱩᱨᱟᱹ ᱚᱱᱟ ᱫᱚ ᱴᱨᱟᱭᱵᱟᱞ ᱮᱨᱤᱭᱟ ᱠᱟᱱᱟ, ᱥᱤᱰᱩᱞ ᱮᱨᱤᱭᱟ ᱫᱚ ᱵᱟᱝᱟ, ᱴᱨᱟᱭᱵᱟᱞ ᱮᱨᱤᱭᱟ᱾ ᱤᱱᱟᱹᱠᱷᱟᱱ ᱚᱸᱰᱮ ᱡᱮ ᱡᱟᱦᱟᱸ ᱡᱮ ᱢᱮᱱᱟᱜᱼᱟ, ᱯᱮᱴᱨᱳᱞ ᱠᱚ ᱢᱮᱱᱟᱜᱼᱟ, ᱪᱟᱦᱮ ᱤᱭᱩᱨᱮᱱᱤᱭᱟᱢ ᱢᱮᱱᱟᱜᱼᱟ, ᱤᱱᱟᱹᱠᱷᱟᱱ ᱱᱚᱣᱟ ᱠᱚ ᱩᱱᱠᱩ ᱯᱩᱸᱡᱤᱯᱟᱹᱛᱤ ᱮᱠᱫᱚᱢ ᱯᱩᱨᱟᱹ ᱫᱷᱟᱲᱟᱞᱞᱮ ᱛᱮᱠᱚ ᱦᱟᱛᱟᱣ ᱫᱟᱲᱮᱭᱟᱜᱼᱟ᱾ ᱦᱮᱸ᱾ ᱤᱱᱟᱹᱠᱷᱟᱱ ᱚᱸᱰᱮ ᱩᱱᱠᱩ ᱠᱚ ᱟᱲᱟᱜ ᱟᱭᱟ, ᱜᱚᱡ ᱩᱛᱟᱹᱨᱮᱭᱟ ᱠᱚ ᱩᱱᱤ᱾ ᱵᱷᱟᱞᱮ ᱟᱵᱚ ᱟᱹᱫᱤᱵᱟᱹᱥᱤ ᱫᱚ, ᱱᱚᱛᱮᱱ ᱠᱚ ᱟᱹᱫᱤᱵᱟᱹᱥᱤ ᱫᱚ ᱵᱟᱵᱚᱱ ᱴᱷᱤᱠᱟᱹ ᱠᱟᱣᱱᱟ, ᱵᱟᱵᱚᱱ ᱨᱟᱹᱜᱤᱜ ᱠᱟᱱᱟ᱾ ᱟᱨ ᱚᱱᱟᱛᱮ ᱱᱮᱛᱟ ᱦᱚᱸᱠᱚ ᱛᱷᱤᱨ ᱟᱠᱟᱱᱟ᱾ ᱚᱱᱛᱮ ᱨᱮᱫᱚ ᱚᱱᱟ ᱵᱟᱭ ᱪᱟᱞᱟᱜᱼᱟ, ᱱᱚᱨᱛᱷ ᱤᱥᱴ ᱨᱮᱫᱚ ᱜᱚᱡ ᱩᱛᱟᱹᱨᱮᱭᱟ ᱠᱚ᱾ ᱟᱫᱚ ᱚᱱᱟᱛᱮ ᱟᱹᱞᱤᱧᱟᱜ ᱯᱟᱹᱛᱭᱟᱹᱣ ᱦᱩᱭᱩᱜ ᱠᱟᱱᱟ ᱡᱮ ᱱᱩᱭ ᱡᱟᱦᱟᱸ ᱚᱫᱷᱭᱟᱠᱥ ᱠᱚ ᱵᱮᱱᱟᱣ ᱟᱠᱟᱫᱮᱭᱟ, ᱱᱩᱭᱟᱜ ᱢᱚᱪᱟ ᱛᱮᱠᱚ ᱨᱚᱲ ᱦᱚᱪᱚᱭᱮᱭᱟ ᱡᱮ ᱟᱞᱮ ᱫᱚ ᱟᱹᱫᱤᱵᱟᱹᱥᱤ ᱫᱚ ᱱᱟᱦᱟᱜ ᱱᱚᱣᱟ ᱨᱮᱫᱚ ᱵᱟᱞᱮ ᱢᱮᱥᱟᱭᱮᱫ ᱠᱚᱣᱟ, ᱱᱚᱣᱟ ᱛᱮ ᱵᱟᱠᱚ ᱮᱯᱷᱮᱠᱴᱚᱜᱼᱟ, ᱚᱱᱠᱟ ᱱᱟᱦᱟᱜ ᱮ ᱞᱟᱹᱭ ᱦᱚᱪᱚᱭᱮᱭᱟ ᱠᱚ᱾ ᱦᱮᱸ, ᱟᱨ ᱱᱟᱜᱟᱞᱮᱱᱰ ᱨᱮ ᱱᱚᱝᱠᱟ ᱩᱱᱠᱩ ᱡᱟᱦᱟᱸᱭ 3000 ᱟᱠᱚ ᱢᱟᱱᱮ ᱥᱚᱝᱜᱚᱴᱷᱚᱱ ᱦᱚᱲ ᱢᱮᱱᱟᱜ ᱠᱚᱣᱟ, 3000 ᱢᱮᱢᱵᱚᱨ ᱡᱟᱦᱟᱸ ᱢᱮᱱᱟᱜ ᱠᱚᱣᱟ, ᱩᱱᱠᱩ ᱠᱚ ᱢᱤᱫᱴᱮᱱ ᱞᱤᱠᱷᱤᱛ ᱦᱚᱥᱛᱟᱠᱷᱚᱨ ᱦᱚᱸᱠᱚ ᱫᱩᱨᱥᱟᱹᱣ ᱟᱠᱟᱫᱼᱟ᱾ ᱟᱫᱚ ᱡᱩᱫᱤ ᱱᱚᱣᱟ ᱞᱟᱹᱜᱩᱜᱼᱟ, ᱚᱸᱰᱮ ᱨᱮᱱ ᱡᱟᱦᱟᱸᱭ MLA ᱠᱚ ᱢᱮᱱᱟᱜ ᱠᱚᱣᱟ, ᱩᱱᱠᱩ MLA ᱠᱚᱣᱟᱜ ᱚᱲᱟᱜ ᱞᱮ ᱫᱟᱞ ᱨᱟᱹᱯᱩᱫ ᱟᱠᱚ, ᱱᱚᱝᱠᱟ ᱟᱠᱚ ᱠᱚ ᱞᱟᱹᱭ ᱟᱠᱟᱫᱼᱟ᱾ ᱚᱱᱟ ᱵᱚᱨᱚ ᱛᱮ ᱚᱱᱟ ᱞᱟᱦᱟ ᱛᱮᱦᱚᱸ ᱢᱚᱱᱤᱯᱩᱨ ᱟᱨ ᱤᱭᱟᱹᱨᱮ, ᱱᱟᱜᱟᱞᱮᱱᱰ ᱨᱮ ᱦᱩᱭ ᱟᱠᱟᱱᱟ 2006 ᱨᱮ, ᱢᱚᱱᱤᱯᱩᱨ ᱨᱮ᱾ ᱚᱸᱰᱮᱱ ᱠᱚ ᱱᱩᱠᱩ MLA ᱠᱚ, MP ᱠᱚ ᱟᱛᱟᱨ ᱞᱮᱫ ᱠᱚ, ᱚᱲᱟᱜ ᱠᱚᱠᱚ ᱟᱛᱟᱨ ᱞᱮᱫᱼᱟ, ᱜᱟᱹᱰᱤ ᱠᱚᱠᱚ ᱟᱛᱟᱨ ᱞᱮᱫᱼᱟ᱾ ᱚᱸᱰᱮᱱ ᱠᱚ ᱟᱹᱫᱤᱵᱟᱹᱥᱤ ᱫᱚ ᱟᱹᱰᱤ ᱠᱚ ᱮᱞᱟᱨᱴᱟ, ᱟᱹᱰᱤ ᱠᱚᱱᱥᱟᱥ ᱟᱠᱚ᱾ ᱟᱵᱚ ᱱᱚᱛᱮᱱ ᱡᱟᱦᱟᱸ ᱢᱤᱰᱤᱞ ᱤᱥᱴ ᱨᱮᱱ ᱡᱟᱦᱟᱸ ᱛᱤᱱᱟᱹᱜ ᱢᱮᱱᱟᱜ ᱵᱚᱱᱟ, ᱟᱹᱫᱤᱵᱟᱹᱥᱤ ᱠᱷᱚᱱ ᱫᱚ ᱟᱹᱰᱤ ᱠᱚ ᱮᱞᱟᱨᱴᱟ ᱩᱱᱠᱩ ᱫᱚ, ᱠᱚᱱᱥᱟᱥ ᱢᱮᱱᱟᱜ ᱛᱟᱠᱚᱣᱟ᱾ ᱟᱵᱚᱣᱟᱜ ᱫᱚ ᱚᱱᱟ ᱠᱚᱱᱥᱟᱥᱱᱮᱥ ᱵᱟᱹᱱᱩᱜᱼᱟ᱾ ᱚᱱᱟ ᱠᱚᱱᱥᱟᱥᱱᱮᱥ ᱟᱵᱚᱣᱟᱜ ᱵᱟᱹᱱᱩᱜ ᱟᱱᱟᱝ, ᱚᱱᱟᱛᱮ ᱟᱵᱚ ᱫᱚ ᱱᱚᱰᱮ ᱫᱚ ᱡᱩᱫᱤᱭᱳ ᱱᱚᱣᱟ ᱢᱟᱱᱮ ᱦᱮᱡ ᱟᱠᱟᱱᱟ UCC, ᱮᱱᱠᱷᱟᱱ ᱫᱚ ᱟᱵᱚ ᱫᱚ ᱱᱚᱰᱮ ᱫᱚ ᱵᱟᱠᱚ ᱢᱮᱱᱟ, ᱪੌᱠᱤᱫᱟᱨ ᱦᱚᱸ ᱟᱵᱚ ᱫᱚ ᱱᱚᱣᱟ UCC ᱞᱟᱹᱜᱩ ᱟᱵᱚᱱᱟᱭ᱾ ᱪᱮᱫᱟᱜ ᱥᱮ ᱟᱵᱚᱣᱟᱜ ᱫᱚ ᱡᱟᱦᱟᱸ ᱨᱤᱵᱷᱚᱞᱴ ᱨᱮᱱᱟᱜ ᱢᱤᱫᱴᱤᱡ ᱨᱤᱵᱷᱚᱞᱩᱥᱚᱱ ᱵᱞᱟᱰ ᱛᱟᱦᱮᱸ ᱠᱟᱱᱟ, ᱚᱱᱟ ᱵᱞᱟᱰ ᱛᱟᱵᱚᱱ ᱱᱤᱛᱚᱜ ᱚᱱᱟ ᱴᱷᱟᱱᱰᱟ ᱟᱠᱟᱱᱟ᱾ ᱚᱱᱟ ᱫᱚ ᱢᱟᱱᱩᱣᱟᱫ ᱵᱤᱪᱟᱨ ᱫᱷᱟᱨᱟ ᱛᱮ ᱱᱩᱱᱟᱹᱜ ᱠᱚ ᱵᱚᱛᱚᱨ ᱦᱚᱪᱚ ᱠᱮᱫ ᱵᱚᱱᱟ, ᱟᱨ ᱱᱚᱜᱼᱚᱭ ᱡᱮ ᱜᱟᱞᱟᱛ ᱢᱟᱱᱮ ᱮᱡᱩᱠᱮᱥᱚᱱ ᱠᱚ ᱮᱢᱟᱫ ᱵᱚᱱᱟ, ᱚᱱᱟ ᱜᱟᱞᱟᱛ ᱮᱡᱩᱠᱮᱥᱚᱱ ᱠᱷᱟᱹᱛᱤᱨ ᱛᱮᱜᱮ ᱛᱮᱦᱮᱧ ᱟᱵᱚᱨᱮᱱ ᱡᱟᱦᱟᱸ ᱭᱟᱝ ᱡᱮᱱᱟᱨᱮᱥᱚᱱ ᱭᱟ ᱚᱞ ᱯᱟᱲᱦᱟᱣ ᱥᱤᱠᱷᱱᱟᱹᱛ ᱦᱚᱲ, ᱩᱱᱤ ᱥᱟᱹᱨᱤᱭᱟᱜ ᱡᱤᱱᱤᱥ ᱵᱟᱭ ᱯᱟᱹᱛᱭᱟᱹᱜᱼᱟ᱾ ᱛᱮᱦᱮᱧ ᱟᱹᱞᱤᱧ ᱡᱟᱦᱟᱸ ᱱᱚᱣᱟ ᱞᱤᱧ ᱞᱟᱹᱭᱮᱜᱼᱟ, ᱱᱚᱣᱟ ᱨᱮᱱᱟᱜ ᱦᱚᱸ ᱩᱯᱟᱹᱭ ᱵᱟᱹᱱᱩᱜᱼᱟ᱾ ᱚᱠᱚᱭ ᱵᱟᱠᱚ ᱞᱟᱹᱭᱮᱜᱼᱟ, ᱟᱹᱞᱤᱧ ᱪᱷᱟᱲᱟ ᱠᱟᱛᱮᱫ ᱚᱠᱚᱭ ᱦᱚᱸ ᱱᱤᱛᱚᱜ ᱟᱹᱣᱨᱤ ᱯᱷᱨᱚᱱᱴ ᱤᱭᱟᱹᱨᱮ, ᱯᱷᱨᱚᱱᱴ ᱞᱟᱭᱤᱱ ᱨᱮ ᱥᱴᱨᱮᱴ ᱯᱷᱚᱨᱣᱟᱨᱰ ᱵᱟᱠᱚ ᱢᱮᱱᱮᱜᱼᱟ᱾ ᱟᱹᱞᱤᱧ ᱦᱚᱞᱟ ᱤᱭᱩᱱᱤᱯᱷᱚᱨᱢ ᱥᱤᱵᱤᱞ ᱠᱳᱰ ᱨᱮᱱᱟᱜ ᱢᱟᱨᱟᱝ ᱥᱮᱢᱤᱱᱟᱨ ᱦᱩᱭ ᱞᱮᱱᱟ ᱡᱟᱢᱥᱮᱫᱽᱯᱩᱨ ᱮᱠᱥᱞᱟᱨᱟᱭ ᱤᱭᱟᱹᱨᱮ, ᱦᱚᱞ ᱨᱮ᱾ ᱦᱮᱸ᱾ ᱛᱚ ᱩᱱᱟᱹᱜ ᱜᱟᱱ ᱚᱸᱰᱮ ᱵᱩᱫᱽᱫᱷᱤᱡᱤᱵᱤ ᱠᱚ ᱦᱮᱡ ᱞᱮᱱᱟ, ᱰᱚᱠᱴᱚᱨ ᱠᱚ ᱦᱮᱡ ᱞᱮᱱᱟ, ᱟᱢᱟᱜ ᱱᱩᱠᱩ ᱯᱨᱚᱯᱷᱮᱥᱚᱨ ᱠᱚ ᱦᱮᱡᱼᱟ, ᱞᱚ ᱠᱚᱞᱮᱡᱽ ᱠᱚᱨᱮᱱ ᱯᱨᱚᱯᱷᱮᱥᱚᱨ ᱠᱚ ᱦᱮᱡᱼᱟ, ᱯᱚᱞᱤᱴᱤᱥᱤᱭᱟᱱ ᱠᱚ ᱛᱟᱦᱮᱸᱭᱟ ᱢᱤᱫ ᱵᱟᱨ, ᱡᱟᱦᱟᱸᱭ ᱨᱤᱴᱟᱭᱟᱨᱰ ᱯᱚᱞᱤᱴᱤᱥᱤᱭᱟᱱ, ᱩᱱᱠᱩ ᱦᱚᱸ ᱚᱱᱟ ᱥᱚᱢᱟᱫᱷᱟᱱ ᱫᱚ ᱵᱟᱠᱚ ᱞᱟᱹᱭᱮᱜᱼᱟ ᱡᱮ ᱪᱮᱫ ᱵᱚᱱ ᱪᱤᱠᱟᱹᱭᱟ ᱢᱮᱱᱛᱮ, ᱤᱭᱩᱱᱤᱯᱷᱚᱨᱢ ᱥᱤᱵᱤᱞ ᱠᱳᱰ ᱦᱤᱡᱩᱜ ᱠᱷᱟᱱ ᱪᱮᱫ ᱵᱚᱱ ᱪᱤᱠᱟᱹᱭᱟ, ᱪᱤᱠᱟ ᱵᱚᱱ ᱚᱱᱟ ᱠᱷᱚᱱ ᱵᱚᱱ ᱵᱟᱧᱪᱟᱜᱼᱟ᱾ ᱟᱫᱚ ᱵᱟᱧᱪᱟᱜ ᱨᱮᱱᱟᱜ ᱩᱯᱟᱹᱭ ᱵᱟᱲᱟᱭ ᱦᱩᱭᱩᱜᱼᱟ, ᱟᱨ ᱵᱟᱧᱪᱟᱜ ᱨᱮᱱᱟᱜ ᱩᱯᱟᱹᱭ ᱞᱟᱹᱞᱟᱹᱭ ᱦᱩᱭᱩᱜᱼᱟ᱾ ᱵᱤᱨᱳᱫᱷ ᱥᱩᱢᱩᱫ ᱛᱮᱫᱚ ᱵᱟᱭ ᱜᱟᱱᱚᱜᱼᱟ᱾ ᱵᱤᱨᱳᱫᱷ ᱞᱟᱹᱜᱤᱫ ᱛᱤᱱᱟᱹᱜ ᱦᱚᱲ ᱟᱵᱚ ᱱᱚᱣᱟ ᱨᱮᱱᱟᱜ ᱠᱚᱱᱥᱟᱥᱱᱮᱥ ᱢᱮᱱᱟᱜᱼᱟ, ᱱᱤᱛᱚᱜ ᱦᱟᱹᱨᱤᱡ ᱢᱟ ᱛᱤᱱᱟᱹᱜ 4 ᱞᱟᱠᱷ ᱪᱮ 40 ᱞᱟᱠᱷ ᱪᱟᱞᱟᱣ ᱟᱠᱟᱱᱟ ᱢᱟᱛᱨᱚ᱾ ᱚᱠᱟᱨᱮ ᱟᱵᱚ ᱢᱮᱱᱟᱜ ᱵᱚᱱᱟ 15 ᱠᱟᱨᱳᱲ ᱟᱨ ᱟᱵᱚ ᱱᱤᱛᱚᱜ 40 ᱠᱟᱨᱳᱲ, 40 ᱞᱟᱠᱷ ᱜᱮ ᱥᱮᱱ ᱟᱠᱟᱱᱟ᱾ ᱤᱱᱟᱹᱠᱷᱟᱱ ᱫᱚ ᱟᱵᱚ ᱛᱤᱱᱟᱹᱜ, ᱚᱠᱟ ᱞᱮᱵᱮᱞ ᱨᱮᱱ ᱠᱟᱱᱟ ᱵᱚᱱ, ᱤᱱᱟᱹ ᱩᱱᱠᱩ ᱢᱟᱠᱚ ᱴᱷᱤᱠᱟᱹᱭᱮᱫᱼᱟ ᱛᱚ ᱚᱱᱟ ᱛᱮᱜᱮ᱾ ᱵᱤᱨᱳᱫᱷ ᱱᱤᱛᱚᱜ ᱦᱟᱹᱨᱤᱡ ᱩᱲᱤᱥᱥᱟ ᱨᱮᱦᱚᱸ ᱱᱚᱣᱟ ᱨᱮᱱᱟᱜ ᱚᱱᱠᱟ ᱡᱟᱦᱟᱸ ᱞᱮᱠᱟ ᱥᱮᱸᱜᱮᱞ ᱡᱩᱞᱩᱜ ᱫᱚᱨᱠᱟᱨ, ᱚᱱᱟ ᱵᱟᱭ ᱡᱩᱞᱩᱜ ᱠᱟᱱᱟ᱾ ᱟᱞᱮ ᱡᱷᱟᱲᱠᱷᱚᱸᱰ ᱨᱮᱫᱚ ᱠᱟᱹᱡ ᱨᱟᱸᱪᱤ ᱠᱚᱨᱮ ᱮᱢᱟᱱ ᱠᱚᱨᱮ ᱟᱞᱮ ᱫᱚᱞᱮ ᱠᱟᱹᱡ ᱞᱮ ᱠᱷᱩᱞᱟᱹ ᱪᱟᱢᱠᱟ ᱧᱚᱜᱮᱜᱼᱟ᱾ ᱟᱫᱚ ᱟᱵᱚᱣᱟᱜ ᱱᱚᱣᱟ ᱠᱚᱢᱡᱳᱨᱤ ᱠᱷᱟᱹᱛᱤᱨ ᱛᱮ ᱱᱚᱣᱟ ᱮᱠᱴ ᱡᱩᱫᱤ ᱯᱟᱥ ᱟᱠᱟᱱ ᱠᱷᱟᱱ ᱫᱚ ᱟᱵᱚ ᱪᱮᱛᱟᱱ ᱨᱮᱠᱚ ᱛᱷᱚᱯᱟᱣ ᱟᱵᱚᱱᱟ, ᱟᱵᱚ ᱫᱚ ᱯᱷᱤᱯᱛᱷ ᱥᱤᱰᱩᱞ ᱨᱮᱱ ᱫᱚ᱾ ᱪᱮᱫᱟᱜ ᱥᱮ ᱟᱵᱚ ᱱᱚᱰᱮ ᱫᱚ ᱞᱤᱰᱟᱨ ᱦᱚᱸᱠᱚ ᱵᱚᱫᱢᱟᱥ ᱜᱮᱭᱟ, ᱢᱟᱱᱮ ᱠᱚ ᱫᱟᱞᱟᱞ ᱟᱠᱟᱱᱟ ᱞᱤᱰᱟᱨ ᱫᱚ᱾ ᱯᱚᱞᱤᱴᱤᱠᱟᱞ ᱞᱤᱰᱟᱨ ᱫᱚ ᱡᱮᱛᱮ ᱠᱚ ᱫᱟᱞᱟᱞ ᱪᱟᱵᱟ ᱟᱠᱟᱱᱟ, ᱠᱚᱨᱯᱳᱨᱮᱴ ᱨᱮᱱ ᱠᱟᱱᱟ ᱠᱚ᱾ ᱠᱚᱨᱯᱳᱨᱮᱴ ᱨᱮᱱ ᱱᱩᱠᱩ ᱫᱚᱠᱚ ᱮᱡᱮᱱᱴ ᱠᱟᱱᱟ᱾ ᱟᱵᱚ ᱵᱚᱱ ᱢᱮᱱᱮᱫᱼᱟ ᱟᱵᱚ ᱱᱩᱠᱩ ᱵᱚᱱ ᱵᱷᱮᱡᱟᱭᱮᱫ ᱠᱚᱣᱟ ᱨᱤᱯᱨᱮᱡᱮᱱᱴᱮᱴᱤᱵᱷ, ᱱᱟ ᱩᱱᱤ ᱫᱚ ᱮᱠᱫᱚᱢ ᱮᱠ ᱱᱟᱢᱵᱟᱨ ᱫᱟᱞᱟᱞ ᱠᱚ ᱵᱮᱱᱟᱣ ᱟᱠᱟᱱᱟ ᱯᱚᱞᱤᱴᱤᱥᱤᱭᱟᱱ ᱫᱚ᱾ ᱚᱱᱟ ᱞᱟᱹᱜᱤᱫ ᱛᱮ ᱟᱹᱫᱤᱵᱟᱹᱥᱤᱭᱟᱜ ᱨᱟᱭᱤᱴᱥ ᱯᱨᱚᱴᱮᱠᱥᱚᱱ ᱞᱟᱹᱜᱤᱫ ᱫᱚ ᱵᱟᱠᱚ ᱢᱮᱱ ᱫᱟᱲᱮᱭᱟᱜᱼᱟ, ᱠᱷᱩᱞᱮᱟᱢ ᱵᱟᱠᱚ ᱢᱮᱱ ᱫᱟᱲᱮᱭᱟᱜᱼᱟ᱾ ᱢᱮᱱ ᱫᱚ ᱵᱟᱹᱧ ᱢᱮᱱ ᱫᱟᱲᱮᱭᱟᱜᱼᱟ ᱩᱱᱟᱹᱜ᱾ ᱛᱮᱦᱮᱧ ᱟᱹᱵᱤᱱ ᱵᱩᱡᱷᱟᱹᱣ ᱵᱤᱱ, ᱛᱮᱦᱮᱧ ᱨᱟᱥᱴᱨᱚᱯᱚᱛᱤ ᱟᱵᱚ ᱫᱚ ᱵᱷᱟᱨᱚᱛ ᱨᱤᱱᱤᱡ ᱮᱠ ᱱᱚᱢᱵᱚᱨ ᱢᱮᱱ ᱠᱷᱟᱱ ᱦᱚᱲ ᱠᱟᱱᱟᱭ᱾ ᱛᱮᱦᱮᱧ ᱩᱱᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱩᱱᱤ ᱵᱟᱭ ᱢᱮᱱ ᱫᱟᱲᱮᱭᱟᱜ ᱠᱟᱱᱟ᱾ ᱤᱱᱟᱹᱠᱷᱟᱱ ᱛᱤᱱᱟᱹᱜ ᱢᱚᱡᱽᱵᱩᱨ ᱨᱮ ᱢᱮᱱᱟᱭᱟ᱾ ᱛᱮᱦᱮᱧ ᱠᱚ ᱯᱮᱥᱟᱵ ᱟᱵᱚᱱ ᱠᱟᱱᱟ, ᱮᱱ ᱨᱮᱦᱚᱸ ᱚᱱᱟᱨᱮ ᱟᱡ ᱵᱟᱭᱟᱱ ᱵᱟᱭ ᱮᱢ ᱫᱟᱲᱮᱭᱟᱜ ᱠᱟᱱᱟ᱾ ᱟᱨᱦᱚᱸ ᱩᱞᱴᱟᱹ ᱮᱯᱷᱤᱰᱮᱵᱷᱤᱴ ᱠᱚ ᱦᱟᱛᱟᱣᱮᱜᱼᱟ ᱠᱤ ᱵᱟᱢᱲᱮ ᱠᱟᱱᱟᱭ, ᱟᱲᱟᱜᱟᱭ ᱢᱟ᱾ ᱢᱟᱱᱮ ᱩᱱᱤ ᱫᱚ ᱵᱚᱛᱚᱨ ᱛᱮ ᱚᱱᱟ ᱫᱚᱠᱚ ᱮᱢᱮᱜᱼᱟᱭ, ᱟᱡ ᱫᱚ ᱵᱟᱭ ᱮᱢᱮᱜᱼᱟ ᱫᱤᱞ ᱛᱮᱫᱚ᱾ ᱛᱚ ᱚᱱᱮ ᱚᱱᱠᱟ ᱟᱵᱚ ᱦᱮᱸ, ᱱᱚᱣᱟ ᱢᱟ ᱧᱮᱞᱚᱜ ᱠᱟᱱ ᱜᱮᱭᱟ, ᱟᱠᱚᱣᱟᱜ ᱢᱤᱫᱴᱮᱱ ᱡᱟᱦᱟᱱᱟᱜ ᱦᱚᱲ ᱵᱤᱨᱳᱫᱷᱤ ᱪᱮ ᱟᱠᱚᱣᱟᱜ ᱵᱤᱨᱳᱫᱷ ᱨᱮᱦᱚᱸ ᱢᱚᱪᱟ ᱦᱚᱸ ᱵᱟᱝᱠᱚ ᱠᱷᱩᱞᱟᱹᱣ ᱫᱟᱲᱮᱭᱟᱜ ᱠᱟᱱ ᱜᱮᱭᱟ ᱡᱮᱛᱮ ᱱᱮᱛᱟ ᱜᱮ᱾ ᱱᱚᱣᱟ ᱫᱚ ᱧᱮᱞᱚᱜ ᱠᱟᱱ ᱜᱮᱭᱟ᱾ ᱟᱪᱪᱷᱟ ᱜᱚᱝᱠᱮ, ᱱᱚᱜᱼᱚᱭ ᱡᱮ UCC ᱤᱫᱤ ᱠᱟᱛᱮ ᱡᱟᱦᱟᱸ ᱯᱷᱟᱭᱫᱟ ᱵᱤᱱ ᱢᱮᱱ ᱠᱮᱭᱟ, ᱟᱫᱚ ᱠᱚᱨᱯᱳᱨᱮᱴ ᱟᱵᱚᱣᱟᱜ ᱪᱮᱫ ᱟᱱᱟᱴ ᱦᱤᱡᱩᱜᱼᱟ? ᱛᱤᱱᱟᱹᱜ ᱢᱟᱨᱟᱝ ᱥᱚᱢᱚᱥᱭᱟ ᱟᱵᱚᱣᱟᱜ ᱠᱨᱤᱭᱮᱴᱚᱜᱼᱟ? ᱫᱮᱠᱷᱚ, ᱢᱤᱫᱴᱤᱡ ᱡᱤᱱᱤᱥ ᱟᱹᱵᱤᱱ ᱵᱟᱲᱟᱭ ᱠᱟᱜ ᱵᱤᱱ, ᱡᱩᱫᱤ ᱦᱟᱹᱠᱩ ᱡᱩᱫᱤ ᱫᱟᱜ ᱠᱷᱚᱱ ᱵᱤᱱ ᱚᱰᱚᱠᱮᱭᱟ ᱪᱮ, ᱩᱱᱤ ᱫᱚ ᱫᱟᱞ ᱜᱚᱡ ᱫᱚ ᱵᱟᱭ ᱦᱩᱭᱩᱜᱼᱟ, ᱩᱱᱤ ᱫᱚ ᱟᱡ ᱛᱮᱜᱮ ᱜᱩᱡᱩᱜᱼᱟ᱾ ᱟᱡ ᱛᱮᱜᱮ ᱜᱩᱡᱩᱜᱼᱟ ᱪᱮ᱾ ᱦᱟᱹᱠᱩ ᱫᱚ ᱫᱟᱜ ᱵᱟᱝᱠᱷᱟᱱ ᱵᱟᱭ ᱛᱟᱦᱮᱸ ᱠᱮᱭᱟ᱾ ᱚᱱᱠᱟ ᱜᱮ ᱟᱹᱫᱤᱵᱟᱹᱥᱤᱭᱟᱜ ᱢᱤᱫᱴᱤᱡ ᱢᱮᱱᱟᱜᱼᱟ, ᱱᱚᱣᱟ ᱫᱚ ᱱᱮᱪᱟᱨ ᱪᱟᱦᱮ ᱟᱹᱵᱤᱱᱟᱜ ᱠᱮᱨᱮᱠᱴᱟᱨ ᱢᱮᱱ ᱵᱤᱱ, ᱟᱹᱫᱤᱵᱟᱹᱥᱤ ᱫᱚ ᱦᱟᱥᱟ ᱪᱷᱟᱰᱟ ᱠᱟᱛᱮᱫ ᱫᱚ ᱵᱟᱭ ᱛᱟᱦᱮᱸ ᱠᱮᱭᱟ, ᱩᱱᱤᱭᱟᱜ ᱚᱥᱛᱤᱛᱣᱚ ᱛᱟᱭ ᱪᱟᱵᱟᱜᱼᱟ᱾ ᱦᱮᱸ ᱪᱮ? ᱟᱫᱚ ᱚᱱᱟ ᱡᱤᱱᱤᱥ ᱠᱟᱱᱟ ᱡᱮ ᱱᱚᱰᱮ ᱟᱹᱫᱤᱵᱟᱹᱥᱤ ᱡᱩᱫᱤ ᱵᱚᱱ ᱪᱟᱵᱟ ᱠᱮᱫ ᱠᱚᱣᱟ, ᱤᱱᱟᱹ ᱠᱷᱟᱱ ᱱᱚᱰᱮ ᱵᱷᱟᱨᱚᱛ ᱨᱮᱱᱟᱜ ᱡᱟᱦᱟᱸ ᱡᱮ ᱢᱤᱫᱴᱤᱡ ᱚᱱᱟᱨᱥᱤᱯ ᱢᱮᱱᱟᱜᱼᱟ, ᱮᱜᱽᱨᱤᱢᱮᱱᱴ ᱡᱟᱦᱟᱸ ᱢᱮᱱᱟᱜᱼᱟ, ᱱᱚᱣᱟ ᱴᱨᱤᱴᱤ ᱢᱮᱱᱟᱜᱼᱟ, ᱟᱵᱚ ᱫᱚ ᱴᱨᱤᱴᱤ ᱛᱟᱦᱟᱛ ᱨᱮ ᱱᱚᱰᱮ ᱵᱚᱱ ᱢᱮᱥᱟ ᱟᱠᱟᱱᱟ᱾ ᱴᱨᱤᱴᱤ ᱨᱮ, ᱮᱜᱽᱨᱤᱢᱮᱱᱴ ᱛᱟᱦᱟᱛ ᱨᱮ ᱟᱵᱚ ᱱᱚᱰᱮ ᱢᱮᱥᱟ ᱢᱮᱱᱟᱜ ᱵᱚᱱᱟ ᱤᱱᱰᱤᱭᱟ ᱨᱮ᱾ ᱟᱨ ᱚᱱᱟ ᱫᱚ ᱦᱩᱭᱩᱜ ᱠᱟᱱᱟ, ᱚᱱᱟ ᱫᱚ ᱵᱷᱳᱴ ᱢᱟᱫᱽᱫᱷᱚᱢ ᱛᱮ ᱦᱟᱨ 5 ᱥᱟᱞ ᱨᱮᱵᱚᱱ ᱨᱤᱱᱩᱣᱟᱞ ᱟᱠᱚ ᱠᱟᱱᱟ ᱟᱠᱚ᱾ ᱩᱱᱠᱩ ᱠᱚ ᱢᱮᱛᱟ ᱵᱚᱱ ᱠᱟᱱᱟ, "ᱵᱤᱠᱟᱥ ᱨᱮᱱᱟᱜ ᱤᱭᱟᱹ ᱨᱮ ᱢᱮᱥᱟᱜ ᱯᱮ᱾" ᱛᱮᱦᱮᱧ ᱵᱤᱠᱟᱥ ᱨᱮ ᱢᱮᱥᱟ ᱠᱟᱛᱮᱫ ᱟᱞᱮᱭᱟᱜ ᱪᱮᱫ ᱞᱟᱵᱷ ᱞᱮ ᱧᱟᱢ ᱠᱮᱜᱼᱟ 75 ᱤᱭᱟᱨᱥ ᱛᱮ? ᱟᱞᱮᱭᱟᱜ ᱵᱤᱨ ᱵᱩᱨᱩ ᱵᱟᱧᱪᱟᱣ ᱞᱮᱱᱟ ᱪᱮ ᱟᱞᱮ ᱟᱹᱫᱤᱵᱟᱹᱥᱤ ᱟᱰᱟᱱᱤ ᱟᱢᱵᱟᱱᱤ ᱞᱮᱠᱟ ᱢᱤᱫᱴᱤᱡ ᱜᱟᱱ ᱠᱚᱨᱯᱳᱨᱮᱴ ᱞᱮ ᱵᱮᱱᱟᱣ ᱞᱮᱱᱟ? ᱥᱟᱣᱟᱞ ᱱᱚᱣᱟ ᱦᱩᱭᱩᱜ ᱠᱟᱱᱟ᱾ IAS, IPS ᱠᱚ ᱵᱮᱱᱟᱣ ᱮᱱᱟ, ᱟᱹᱰᱤ ᱵᱷᱩᱞᱮ ᱵᱷᱟᱴᱠᱮ ᱢᱤᱫᱴᱤᱡ ᱵᱟᱨᱭᱟ ᱜᱟᱱ ᱠᱚ ᱵᱮᱱᱟᱜ ᱠᱟᱱᱟ᱾ ᱪᱮ ᱟᱵᱚᱨᱮᱱ ᱴᱮᱞᱮᱱᱴᱮᱰ ᱵᱟᱹᱱᱩᱜ ᱠᱚᱣᱟ? ᱥᱟᱣᱟᱞ ᱱᱚᱣᱟ ᱦᱤᱡᱩᱜ ᱠᱟᱱᱟ᱾ ᱛᱚ ᱟᱵᱚ ᱛᱤᱥ ᱵᱚᱱ ᱩᱭᱦᱟᱹᱨ ᱧᱟᱢᱟ? ᱤᱭᱩᱱᱤᱯᱷᱚᱨᱢ ᱥᱤᱵᱤᱞ ᱠᱳᱰ ᱱᱩᱱᱟᱹᱜ ᱠᱷᱟᱛᱟᱨᱱᱟᱠ ᱠᱟᱹᱱᱩᱱ ᱠᱟᱱᱟ, ᱱᱤᱛᱚᱜ ᱦᱟᱹᱨᱤᱡ ᱚᱞ ᱯᱟᱲᱦᱟᱣ ᱥᱤᱠᱷᱱᱟᱹᱛ ᱦᱚᱲ ᱵᱷᱩᱵᱽᱱᱮᱥᱚᱨ ᱠᱚᱨᱮ ᱱᱤᱛᱚᱜ ᱦᱟᱹᱨᱤᱡ ᱪᱟᱨᱪᱟ ᱵᱟᱭ ᱦᱩᱭᱩᱜ ᱠᱟᱱᱟ᱾ ᱳᱰᱤᱥᱟ ᱨᱮ, ᱡᱷᱟᱲᱠᱷᱚᱸᱰ ᱨᱮᱫᱚ ᱟᱞᱮ ᱫᱚ ᱠᱟᱹᱡ ᱯᱩᱨᱟᱹ ᱮᱠᱫᱚᱢ ᱟᱹᱰᱤ ᱡᱚᱵᱚᱨᱡᱚᱥᱛ ᱤᱭᱟᱹ ᱟᱱᱫᱳᱞᱚᱱ ᱮᱦᱚᱵ ᱟᱠᱟᱱᱟ᱾ ᱡᱟᱦᱟᱱᱟᱜ ᱨᱮᱱᱟᱜ ᱜᱮ ᱛᱩᱨᱟᱹᱱᱛ ᱨᱤᱵᱷᱳᱞᱴ ᱦᱩᱭᱩᱜ ᱠᱟᱱᱟ, ᱪᱟᱦᱮ ᱚᱱᱟ ᱯᱮᱥᱟᱵ ᱠᱟᱱᱰ ᱦᱩᱭᱮᱱ, ᱪᱟᱦᱮ ᱡᱟᱦᱟᱱᱟᱜ ᱨᱮᱱᱟᱜ ᱜᱮ, ᱪᱟᱦᱮ ᱜᱳᱫᱷᱨᱟ ᱠᱟᱱᱰ ᱦᱩᱭᱮᱱ, ᱪᱟᱦᱮ ᱟᱢᱟᱜ ᱱᱚᱣᱟ ᱫᱤᱞᱞᱤ ᱨᱮᱱᱟᱜ ᱱᱚᱣᱟ ᱡᱟᱦᱟᱸ ᱤᱭᱟᱹ ᱨᱮᱱᱟᱜ ᱠᱩᱲᱤ ᱦᱚᱯᱚᱱ ᱠᱚ ᱟᱛᱟᱨ ᱠᱟᱫᱮ᱾ ᱟᱪᱪᱷᱟ, ᱱᱚᱣᱟ ᱡᱮ ᱟᱠᱚ ᱢᱟ ᱯᱟᱨᱞᱟᱢᱮᱱᱴ ᱨᱮ ᱢᱮᱠᱥᱤᱢᱟᱢ ᱢᱮᱱᱟᱜ ᱟᱠᱟᱫ ᱠᱚᱣᱟ, ᱟᱠᱚ ᱠᱚ ᱢᱟᱱᱮ ᱢᱮᱱᱠᱷᱟᱱ ᱫᱚᱠᱚ ᱯᱟᱨᱚᱢ ᱫᱟᱲᱮᱭᱟᱜ ᱜᱮᱭᱟ᱾ ᱟᱵᱚ ᱪᱮᱫ ᱞᱮᱠᱟᱱ ᱱᱚᱣᱟ ᱯᱨᱚᱛᱤᱵᱟᱫ ᱫᱚᱨᱠᱟᱨ ᱠᱟᱱᱟ, ᱚᱠᱟ ᱞᱮᱠᱟ ᱵᱚ ᱵᱚᱱᱫ ᱦᱚᱪᱚ ᱫᱟᱲᱮᱭᱟᱜᱼᱟ ᱱᱚᱣᱟ? ᱱᱚᱣᱟ ᱟᱹᱰᱤ ᱟᱞᱜᱟ, ᱱᱚᱣᱟ ᱨᱮᱱᱟᱜ ᱫᱚ ᱱᱤᱛᱚᱜ ᱱᱩᱱᱟᱹᱜ ᱟᱞᱜᱟ ᱤᱭᱟᱹ ᱢᱮᱱᱟᱜᱼᱟ, ᱯᱚᱞᱤᱥᱤ ᱢᱮᱱᱟᱜᱼᱟ ᱟᱹᱞᱤᱧ ᱴᱷᱮᱱ, ᱟᱹᱞᱤᱧᱟᱜ ᱱᱚᱣᱟ ᱵᱮᱠᱛᱤᱜᱚᱛ ᱤᱭᱟᱹ ᱠᱟᱱᱟ, ᱦᱮᱸ ᱪᱮ? ᱦᱩᱭ ᱫᱟᱲᱮᱭᱟᱜᱼᱟ ᱱᱚᱣᱟ ᱦᱚᱲ ᱵᱟᱠᱚ ᱮᱠᱥᱮᱯᱴᱟ, ᱞᱮᱠᱤᱱ ᱱᱤᱛᱚᱜᱟᱜ ᱥᱚᱢᱚᱭ ᱨᱮᱫᱚ ᱫᱮᱠᱷᱚ, ᱟᱹᱞᱤᱧ ᱞᱤᱧ ᱢᱮᱱᱮᱫᱼᱟ, ᱟᱹᱞᱤᱧ ᱫᱚ ᱚᱱᱟ ᱟᱝᱨᱮᱡᱟᱜ ᱞᱟᱹᱲᱦᱟᱹᱭ ᱟᱨ ᱢᱚᱦᱟᱛᱢᱟ ᱜᱟᱱᱫᱷᱤᱭᱟᱜ ᱯᱷᱚᱨᱢᱩᱞᱟ, ᱟᱹᱞᱤᱧ ᱚᱱᱟ ᱯᱷᱚᱨᱢᱩᱞᱟ ᱧᱮᱞ ᱠᱟᱛᱮ ᱟᱹᱞᱤᱧᱟᱜ ᱢᱤᱫᱴᱤᱡ ᱱᱚᱣᱟ ᱤᱭᱟᱹ ᱦᱤᱡᱩᱜ ᱛᱟᱹᱞᱤᱧᱟ, ᱠᱚᱱᱠᱞᱩᱡᱚᱱ, ᱡᱮ ᱟᱢ ᱡᱩᱫᱤ ᱡᱟᱦᱟᱸᱭ ᱢᱤᱫᱴᱤᱡ ᱞᱟᱹᱲᱦᱟᱹᱭ ᱨᱮ ᱟᱢ ᱫᱩᱥᱢᱟᱱ ᱥᱟᱶ ᱡᱩᱫᱤ ᱵᱟᱢ ᱫᱟᱲᱮᱭᱟᱜᱼᱟ, ᱤᱱᱟᱹᱠᱷᱟᱱ ᱟᱢ ᱫᱚ ᱩᱱᱤ ᱥᱟᱶ ᱫᱚ ᱟᱞᱚᱢ ᱛᱟᱯᱟᱢᱟ, ᱩᱱᱤ ᱥᱟᱶ ᱫᱚ ᱠᱚᱯᱟᱨᱮᱴ ᱟᱞᱚᱢ ᱠᱚᱯᱟᱨᱮᱴᱟ᱾ ᱤᱱᱟᱹᱜ ᱜᱮ ᱢᱮᱱᱟᱜᱼᱟ, ᱟᱞᱚᱢ ᱠᱚᱯᱟᱨᱮᱴᱟ᱾ ᱮᱠ᱾ ᱫᱚᱥᱟᱨ ᱦᱩᱭᱩᱜ ᱠᱟᱱᱟ, ᱟᱢ ᱵᱟᱹᱭᱨᱤᱭᱟᱜ ᱫᱟᱲᱮ ᱴᱷᱤᱠᱟᱹ ᱦᱩᱭᱩᱜᱼᱟ᱾ ᱵᱟᱹᱭᱨᱤᱭᱟᱜ ᱪᱮᱫ ᱪᱮᱫ ᱛᱟᱭ ᱩᱱᱤᱭᱟᱜ ᱦᱟᱹᱛᱭᱟᱹᱨ ᱢᱮᱱᱟᱜᱼᱟ, ᱟᱢᱟᱜ ᱤᱱᱯᱷᱚᱨᱢᱮᱥᱚᱱ ᱛᱟᱦᱮᱱ ᱢᱟ ᱛᱟᱢ᱾ ᱛᱚ ᱚᱱᱟ ᱞᱟᱹᱜᱤᱫ ᱟᱢᱨᱮᱱ ᱠᱚᱲᱟ ᱠᱚ ᱮᱞᱟᱨᱴ ᱛᱟᱦᱮᱱ ᱫᱚᱨᱠᱟᱨᱚᱜ ᱠᱟᱱᱟ᱾ ᱟᱨ ᱛᱮᱥᱟᱨ, ᱜᱚᱵᱷᱚᱨᱱᱢᱮᱱᱴ ᱟᱜ ᱛᱟᱭ ᱪᱮᱫ? ᱜᱚᱵᱷᱚᱨᱱᱢᱮᱱᱴ ᱟᱜ ᱡᱮᱛᱮ ᱠᱷᱚᱱ ᱢᱟᱨᱟᱝ ᱯᱟᱣᱟᱨ ᱛᱟᱭ ᱢᱮᱱᱟᱜᱼᱟ, ᱚᱠᱟᱨᱮ ᱦᱤᱡᱩᱜ ᱠᱟᱱᱟ? ᱡᱮ ᱟᱵᱚ ᱱᱚᱰᱮ ᱫᱚ ᱡᱮᱛᱮ ᱥᱤᱴᱤᱡᱮᱱ ᱟᱠᱟᱫ ᱵᱚᱱᱟ ᱪᱮ? ᱤᱱᱟᱹᱠᱷᱟᱱ ᱟᱵᱚ ᱥᱤᱴᱤᱡᱮᱱ ᱫᱚᱵᱚᱱ ᱵᱟᱝ ᱠᱟᱱᱟ, ᱳᱱᱟᱨ ᱠᱟᱱᱟ ᱵᱚᱱ᱾ ᱱᱚᱣᱟ ᱫᱤᱥᱚᱢ ᱨᱮᱱ ᱢᱩᱞ ᱦᱚᱲ ᱠᱟᱱᱟ ᱵᱚᱱ᱾ According to Supreme Court judgment, Kailash versus Maharashtra, 5th January 2011 ᱨᱮᱱᱟᱜ ᱚᱨᱰᱟᱨ ᱨᱮ ᱢᱮᱱᱟᱜᱼᱟ, 8% people, They are the aborigine of India. 8% people. And rest of 92%, they are the outsider and floating person and dacoit and ᱟᱹᱰᱤ ᱜᱟᱱᱮ ᱚᱞ ᱟᱠᱟᱫᱼᱟᱭ, ᱟᱹᱰᱤ ᱜᱟᱱᱮ ᱚᱞ ᱟᱠᱟᱫᱼᱟᱭ᱾ ᱚᱱᱟ ᱠᱟᱭᱞᱟᱥ ᱵᱷᱟᱨᱥᱮᱥ ᱢᱚᱦᱟᱨᱟᱥᱴᱨᱚ ᱡᱟᱡᱽᱢᱮᱱᱴ ᱯᱟᱲᱦᱟᱣ ᱢᱟ᱾ ᱛᱚ ᱚᱱᱟ ᱨᱮᱦᱚᱸ ᱚᱞ ᱟᱠᱟᱫᱼᱟᱭ ᱡᱮ 8% ᱦᱚᱲ ᱜᱮ ᱵᱷᱟᱨᱚᱛ ᱨᱮᱱ ᱫᱚ ᱟᱥᱚᱞ ᱦᱚᱲ ᱠᱟᱱᱟ ᱠᱚ, 8% ᱜᱮ, ᱟᱨ ᱵᱟᱹᱠᱤ 92% ᱫᱚ ᱡᱮᱛᱮ ᱟᱠᱨᱚᱢᱚᱬᱠᱟᱨᱤ ᱠᱟᱱᱟ ᱠᱚ, ᱞᱩᱴᱮᱨᱮ ᱠᱟᱱᱟ ᱠᱚ᱾ ᱱᱚᱣᱟᱭ ᱚᱞ ᱟᱠᱟᱫᱼᱟ᱾ ᱢᱟᱱᱮ ᱟᱹᱞᱤᱧᱟᱜ ᱥᱚᱵᱫ ᱫᱚ ᱵᱟᱝ ᱠᱟᱱᱟ, ᱥᱩᱯᱨᱤᱢ ᱠᱳᱨᱴ ᱟᱜ ᱱᱚᱣᱟ ᱵᱷᱟᱨᱥᱚᱱ ᱠᱟᱱᱟ᱾ ᱛᱚ 8% ᱦᱚᱲ ᱡᱩᱫᱤ ᱟᱥᱞᱤ ᱠᱟᱱᱟ ᱠᱚ, ᱤᱱᱟᱹᱠᱷᱟᱱ 92% ᱪᱤᱞᱤ ᱠᱟᱱᱟ? ᱱᱟᱠᱞᱤ ᱠᱟᱱᱟ ᱠᱚ᱾ ᱩᱱᱠᱩ ᱥᱤᱴᱤᱡᱮᱱ ᱠᱟᱱᱟ ᱠᱚ᱾ ᱤᱱᱟᱹᱠᱷᱟᱱ ᱩᱱᱠᱩᱣᱟᱜ, ᱤᱱᱟᱹᱠᱷᱟᱱ ᱥᱤᱴᱤᱡᱮᱱ ᱠᱟᱱ ᱠᱷᱟᱱ ᱠᱚ, ᱤᱧ ᱤᱱᱟᱹᱠᱷᱟᱱ ᱵᱷᱳᱴᱟᱨ ᱠᱟᱨᱰ ᱪᱮᱫᱟᱜ ᱤᱧ ᱦᱟᱛᱟᱣ ᱟᱠᱟᱫ? ᱤᱧ ᱞᱟᱹᱜᱤᱫ ᱡᱩᱫᱤ ᱯᱟᱨᱞᱟᱢᱮᱱᱴ ᱟᱨ ᱵᱤᱫᱷᱟᱱ ᱥᱚᱵᱷᱟ, ᱢᱟᱱᱮ ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ ᱵᱟᱭ ᱵᱮᱱᱟᱣ ᱫᱟᱲᱮᱭᱟᱜᱼᱟ ᱠᱟᱹᱱᱩᱱ, ᱤᱱᱟᱹᱠᱷᱟᱱ ᱤᱧ ᱚᱱᱟ ᱵᱷᱳᱴᱟᱨ ᱠᱟᱨᱰ ᱨᱮᱱᱟᱜ ᱪᱮᱫ ᱫᱚᱨᱠᱟᱨ? ᱪᱮᱫ ᱫᱚᱨᱠᱟᱨ? ᱤᱧ ᱚᱱᱟᱧ ᱥᱟᱨᱮᱱᱰᱟᱨ ᱠᱟᱜᱼᱟ᱾ ᱮᱠ᱾ ᱫᱚᱥᱟᱨ ᱦᱩᱭᱩᱜ ᱠᱟᱱᱟ, ᱤᱧ ᱥᱟᱫᱷᱟᱨᱚᱱ ᱦᱚᱲᱤᱧ ᱵᱟᱝ ᱠᱟᱱᱟ᱾ ᱚᱱᱟ ᱟᱫᱷᱟᱨ ᱠᱟᱨᱰ ᱨᱮ ᱪᱮᱫ ᱚᱞ ᱟᱠᱟᱱᱟ? ᱟᱢ ᱟᱫᱢᱤ ᱠᱟ ᱯᱮᱦᱪᱟᱱ᱾ ᱤᱱᱟᱹᱠᱷᱟᱱ ᱤᱧ ᱟᱢ ᱟᱫᱢᱤ ᱠᱟᱹᱱᱟᱹᱧ, ᱥᱟᱢᱟᱱᱱᱚ ᱦᱚᱲ ᱠᱟᱹᱱᱟᱹᱧ? ᱤᱧ ᱫᱚᱧ ᱠᱷᱟᱥ ᱦᱚᱲ ᱠᱟᱱᱟ᱾ ᱤᱧ ᱢᱟᱹᱞᱤᱠ ᱠᱟᱹᱱᱟᱹᱧ ᱛᱚ ᱦᱟᱢ ᱠᱷᱟᱥ ᱦᱟᱭ, ᱛᱚ ᱠᱷᱟᱥ ᱦᱟᱭ ᱛᱚ ᱦᱟᱢᱠᱚ ᱭᱮ ᱟᱢ ᱟᱫᱢᱤ ᱠᱟ ᱥᱟᱨᱴᱤᱯᱷᱤᱠᱮᱴ ᱠᱚ ᱥᱟᱨᱮᱱᱰᱟᱨ ᱠᱟᱨᱱᱟ ᱦᱳᱜᱟ᱾ ᱱᱤᱭᱟᱹ ᱵᱟᱨᱭᱟ ᱡᱤᱱᱤᱥ ᱥᱟᱨᱮᱱᱰᱟᱨ ᱟᱠᱟᱫ ᱠᱷᱟᱱ ᱜᱮ ᱤᱭᱩᱥᱤᱥᱤ ᱩᱲᱟᱹᱣ ᱩᱛᱟᱹᱨᱚᱜᱼᱟ᱾ ᱤᱭᱩᱥᱤᱥᱤ ᱩᱲᱟᱹᱣ ᱩᱛᱟᱹᱨᱚᱜᱼᱟ ᱟᱨ ᱫᱚᱵᱟᱨᱟ ᱟᱹᱜᱩ ᱦᱚᱸ ᱵᱟᱠᱚ ᱟᱹᱜᱩᱭᱟ᱾ ᱢᱟᱱᱮ ᱵᱷᱳᱴ ᱡᱩᱫᱤ ᱵᱟᱢ ᱵᱷᱳᱴ ᱟᱭᱟ, ᱢᱟᱱᱣᱟᱫᱟᱜ ᱫᱚ ᱱᱚᱣᱟ ᱜᱮ ᱛᱟᱠᱚ, ᱱᱚᱣᱟ ᱛᱮᱜᱮ ᱯᱟᱣᱟᱨ ᱛᱟᱠᱚ ᱡᱮᱱᱟᱨᱮᱴᱚᱜ ᱠᱟᱱᱟ, ᱱᱚᱣᱟ ᱛᱮᱜᱮ ᱯᱟᱣᱟᱨ ᱨᱤᱱᱩᱣᱟᱞᱚᱜ ᱠᱟᱱᱟ᱾ ᱚᱱᱟᱛᱮ ᱵᱷᱳᱴ ᱞᱟᱹᱜᱤᱫ ᱛᱮ ᱠᱟᱞᱮᱠᱴᱚᱨ ᱠᱚ ᱢᱮᱛᱟ ᱠᱚᱣᱟ ᱠᱤ ᱟᱢ ᱯᱩᱨᱟᱹ ᱯᱨᱚᱪᱟᱨ ᱢᱮ, ᱱᱚᱜᱼᱚᱭ ᱮᱱᱟᱝ ᱯᱨᱚᱪᱟᱨ ᱞᱟᱹᱜᱤᱫ ᱯᱩᱭᱥᱟᱹ ᱞᱮ ᱮᱢᱟᱢ ᱠᱟᱱᱟ᱾ ᱟᱫᱚ ᱟᱵᱚ ᱱᱚᱣᱟ ᱡᱤᱱᱤᱥ ᱵᱟᱵᱚᱱ ᱴᱷᱤᱠᱟᱹᱭᱟ, ᱵᱷᱳᱴ ᱯᱟᱛᱟ ᱥᱮᱴᱮᱨ ᱟᱠᱟᱱᱟ, ᱫᱮᱞᱟᱝ ᱵᱚᱱ ᱮᱜᱟᱛᱮ ᱦᱟᱹᱱᱤ ᱦᱟᱺᱰᱤ ᱵᱚᱱ ᱠᱚᱭᱟ, ᱱᱟᱹᱭ ᱮᱠᱫᱚᱢ ᱯᱟᱹᱨᱣᱟᱹ ᱵᱚᱱ ᱠᱚᱭᱟ, ᱦᱟᱹᱱᱤ ᱯᱷᱩᱴᱵᱚᱞ ᱡᱟᱹᱨᱥᱤ ᱵᱚᱱ ᱠᱚᱭᱟ᱾ ᱟᱨ ᱚᱱᱟᱛᱮ ᱯᱟᱣᱟᱨᱮᱢ ᱴᱨᱟᱱᱥᱯᱷᱟᱨᱮᱜᱼᱟ ᱟᱨᱮᱢ ᱦᱟᱞᱞᱟᱭᱮᱜᱼᱟ ᱡᱮ ᱤᱧ ᱠᱟᱹᱱᱩᱱ ᱟᱞᱚᱢ ᱵᱮᱱᱟᱣᱟᱹᱧᱟ᱾ ᱟᱨ ᱠᱟᱹᱱᱩᱱ ᱵᱮᱱᱟᱣ ᱞᱟᱹᱜᱤᱫ ᱜᱮᱛᱚ ᱟᱢᱟᱜ ᱢᱟ ᱚᱱᱮ ᱴᱨᱟᱱᱥᱯᱷᱟᱨ ᱟᱫᱮᱭᱟ ᱯᱟᱣᱟᱨ ᱢᱟ᱾ ᱪᱮᱠᱟᱢ ᱨᱚᱲ ᱫᱟᱲᱮᱭᱟᱜᱼᱟ? ᱟᱢᱮᱢ ᱢᱮᱱᱟ ᱤᱧᱤᱡ ᱨᱤᱯᱨᱮᱡᱮᱱᱴᱮᱴᱤᱵᱷ ᱠᱟᱱᱟ᱾ ᱵᱟᱝ, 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 ᱩᱱᱤ ᱠᱚᱨᱯᱳᱨᱮᱴ ᱨᱤᱯᱨᱮᱡᱮᱱᱴᱮᱴᱤᱵᱷ ᱠᱟᱱᱟ᱾ ᱟᱫᱚ ᱱᱚᱣᱟ ᱡᱤᱱᱤᱥ ᱵᱩᱡᱷᱟᱹᱣ ᱦᱩᱭᱩᱜᱼᱟ᱾ ᱟᱨ ᱱᱤᱭᱟᱹ ᱵᱟᱨᱭᱟ ᱡᱤᱱᱤᱥ ᱵᱚᱱ ᱥᱟᱨᱮᱱᱰᱟᱨ ᱟᱠᱟᱫᱼᱟ ᱪᱮ, ᱤᱭᱩᱥᱤᱥᱤ ᱜᱳᱞ, ᱤᱭᱩᱥᱤᱥᱤ ᱫᱚ ᱵᱟᱭ ᱱᱚᱰᱮ ᱦᱤᱡᱩᱜᱼᱟ᱾ ᱟᱫᱚ ᱟᱵᱚ ᱚᱱᱟ ᱠᱚᱢᱡᱳᱨᱤ ᱫᱚ ᱱᱩᱠᱩᱣᱟᱜ ᱫᱚ ᱵᱟᱨᱭᱟ ᱜᱮ ᱢᱮᱱᱟᱜ᱾ ᱢᱤᱫᱴᱤᱡ ᱦᱩᱭᱩᱜ ᱠᱟᱱᱟ ᱵᱷᱳᱴᱟᱨ ᱠᱟᱨᱰ, ᱫᱚᱥᱟᱨ ᱦᱩᱭᱩᱜ ᱠᱟᱱᱟ ᱟᱫᱷᱟᱨ ᱠᱟᱨᱰ, ᱟᱨ ᱛᱮᱥᱟᱨ ᱦᱩᱭᱩᱜ ᱠᱟᱱᱟ ᱨᱟᱥᱚᱱ ᱠᱟᱨᱰ᱾ ᱪᱚᱞᱚ, ᱟᱹᱰᱤ ᱟᱹᱰᱤ ᱡᱟᱹᱥᱛᱤ ᱜᱮ ᱨᱮᱸᱜᱮᱡ ᱟᱭ, ᱟᱹᱰᱤ ᱡᱟᱹᱥᱛᱤ ᱜᱮ ᱨᱮᱸᱜᱮᱡᱼᱟ, ᱚᱛ ᱦᱟᱥᱟ ᱛᱟᱭ ᱵᱟᱹᱱᱩᱜ ᱩᱛᱟᱹᱨ ᱟᱱᱟᱝ ᱟᱨ ᱞᱟᱪᱟᱨ ᱜᱮᱭᱟᱭ, ᱪᱚᱞᱚ ᱩᱱᱤ ᱵᱚᱱ ᱦᱟᱛᱟᱣ ᱦᱚᱪᱚᱣᱟᱭᱟ᱾ ᱞᱮᱠᱤᱱ ᱡᱟᱦᱟᱸᱭ ᱦᱚᱲ ᱥᱚᱪᱪᱷᱚᱢ ᱜᱮᱭᱟ, ᱚᱛ ᱦᱟᱥᱟ ᱛᱟᱭ ᱢᱮᱱᱟᱜᱼᱟ, ᱟᱨ ᱩᱱᱤ ᱦᱚᱸ ᱨᱟᱥᱚᱱ ᱠᱟᱨᱰ ᱮ ᱦᱟᱛᱟᱣᱮᱜᱼᱟ, ᱤᱱᱟᱹᱠᱷᱟᱱ ᱟᱢ ᱫᱚ ᱢᱟᱱᱮ ᱥᱚᱨᱠᱟᱨ ᱜᱩᱞᱟᱢ ᱮ ᱵᱮᱱᱟᱣᱮᱫ ᱢᱮᱭᱟ, ᱢᱟᱱᱥᱤᱠ ᱨᱩᱯ ᱛᱮ ᱜᱩᱞᱟᱢ ᱟᱨ ᱟᱢ ᱫᱚ ᱞᱟᱪᱟᱨ ᱮ ᱵᱮᱱᱟᱣᱮᱫ ᱢᱮᱭᱟ᱾ ᱤᱧ ᱞᱟᱪᱟᱨ ᱜᱤᱭᱟᱹᱧ, ᱤᱧ ᱨᱮᱸᱜᱮᱡ ᱜᱮᱭᱟ, ᱢᱟᱱᱥᱤᱠ ᱨᱩᱯ ᱛᱮ ᱟᱢ ᱨᱮᱸᱜᱮᱡ ᱮᱢ ᱥᱣᱤᱠᱟᱨᱮᱜᱼᱟ᱾ ᱱᱚᱣᱟ ᱠᱟᱱᱟ᱾ ᱟᱫᱚ ᱟᱵᱚ ᱱᱚᱣᱟ ᱡᱤᱱᱤᱥ ᱟᱵᱚ ᱵᱟᱵᱚᱱ ᱮᱠᱥᱯᱮᱨᱤᱢᱮᱱᱴ ᱜᱮᱞᱟ ᱟᱠᱟᱫ᱾ ᱢᱤᱫ ᱫᱷᱟᱣ ᱜᱟᱱ ᱚᱱᱟ ᱨᱟᱥᱚᱱ ᱠᱟᱨᱰ ᱟᱨ ᱵᱷᱳᱴᱟᱨ ᱟᱫᱷᱟᱨ ᱠᱟᱨᱰ ᱥᱮᱨᱮᱱᱰᱟᱨ ᱢᱟᱥᱮ, ᱟᱨ ᱠᱟᱞᱮᱠᱴᱚᱨ ᱪᱮᱫ ᱞᱮᱠᱟᱛᱮ ᱛᱤ ᱡᱟᱸᱜᱟ ᱯᱷᱩᱞᱟᱹᱜᱼᱟ ᱪᱮ ᱵᱟᱝ᱾ ᱟᱹᱞᱤᱧ ᱫᱚ ᱱᱤᱭᱟᱹ ᱮᱠᱥᱯᱮᱨᱤᱢᱮᱱᱴ ᱟᱠᱟᱫ, ᱛᱚ ᱚᱱᱟᱛᱮᱞᱤᱧ ᱵᱟᱲᱟᱭᱟ ᱡᱮ ᱛᱤᱱᱟᱹᱜ ᱠᱚ ᱵᱚᱛᱚᱨᱟᱜᱼᱟ ᱱᱚᱣᱟ᱾ ᱱᱚᱣᱟ ᱨᱮ ᱠᱮᱥᱟᱭ᱾ ᱟᱨ ᱱᱚᱣᱟ ᱫᱚ ᱠᱮᱥ ᱦᱚᱸ ᱵᱟᱭ ᱫᱟᱲᱮᱭᱟᱜᱼᱟ᱾ ᱮᱨᱮ, ᱤᱧᱟᱹᱜ ᱢᱟᱢᱞᱟ ᱠᱟᱱᱟ, ᱤᱧ ᱵᱷᱳᱴ ᱤᱧ ᱮᱢᱟ ᱪᱮ ᱵᱟᱹᱧ ᱮᱢᱟ, ᱢᱮᱱᱰᱮᱴᱚᱨᱤ ᱢᱟ ᱵᱟᱝ ᱠᱟᱱ ᱫᱚ ᱵᱷᱳᱴ ᱢᱟ᱾ ᱚᱠᱟᱨᱮ ᱠᱚᱱᱥᱴᱤᱴᱤᱭᱩᱥᱚᱱ ᱚᱠᱟ ᱯᱟᱨᱴ ᱨᱮ ᱚᱞ ᱟᱠᱟᱱᱟ? ᱞᱟᱹᱭ ᱢᱮᱥᱮ᱾ ᱚᱠᱚᱭ ᱵᱩᱫᱽᱫᱷᱤᱡᱤᱵᱤ ᱞᱟᱹᱭ ᱫᱟᱲᱮᱭᱟᱜᱼᱟᱭ? ᱚᱠᱚᱭ ᱵᱤᱭᱩᱨᱳᱠᱨᱮᱴ ᱩᱱᱤ IAS, IPS ᱱᱚᱣᱟᱭ ᱞᱟᱹᱭ ᱫᱟᱲᱮᱭᱟᱜᱼᱟ ᱚᱠᱟ ᱠᱷᱟᱱᱰ ᱨᱮ ᱚᱞ ᱟᱠᱟᱱᱟ ᱡᱮ ᱵᱷᱳᱴ ᱮᱢ ᱜᱮ ᱡᱟᱹᱨᱩᱨᱤ ᱜᱮᱭᱟ? ᱤᱧᱟᱹᱜ ᱯᱟᱣᱟᱨ ᱮᱢ ᱴᱨᱟᱱᱥᱯᱷᱟᱨ ᱮᱜᱼᱟ, ᱤᱧ ᱠᱳᱱᱳ ᱯᱷᱟᱭᱫᱟ ᱵᱟᱹᱧ ᱧᱟᱢᱮᱜᱼᱟ, ᱪᱮᱫᱟᱜ ᱤᱧ ᱵᱷᱳᱴᱟ? ᱥᱟᱣᱟᱞ ᱢᱟ ᱛᱮᱦᱮᱧ᱾ ᱭᱟᱝ ᱡᱮᱱᱟᱨᱮᱥᱚᱱ ᱠᱚ ᱵᱤᱥᱮᱥ ᱠᱟᱛᱮ ᱱᱚᱣᱟ ᱵᱩᱡᱷᱟᱹᱣ ᱫᱚᱨᱠᱟᱨ ᱡᱮ ᱵᱷᱳᱴᱤᱝ ᱛᱮᱜᱮ ᱟᱵᱚᱣᱟᱜ ᱯᱟᱣᱟᱨ ᱫᱚ ᱴᱨᱟᱱᱥᱯᱷᱟᱨᱚᱜ ᱠᱟᱱᱟ᱾ ᱵᱷᱳᱴ ᱢᱟᱱᱮ ᱢᱚᱛ ᱫᱟᱱ, ᱫᱟᱱ ᱠᱮᱜᱼᱟᱢ᱾ ᱤᱧ 5 ᱥᱟᱞ ᱞᱟᱹᱜᱤᱫ ᱤᱧᱟᱹᱜ ᱯᱟᱣᱟᱨ ᱤᱧ ᱫᱟᱱ ᱠᱮᱜᱼᱟ, ᱟᱨ ᱤᱧ ᱞᱟᱹᱜᱤᱫ ᱱᱩᱭ ᱫᱚ ᱡᱟᱦᱟᱱᱟᱜ ᱜᱮ ᱪᱤᱠᱟ ᱫᱟᱲᱮᱭᱟᱜᱼᱟ᱾ ᱚᱱᱟ ᱠᱟᱱᱟ᱾ ᱮᱠᱟᱞ ᱜᱮ ᱜᱚᱢᱠᱮ, ᱟᱹᱰᱤ ᱟᱹᱰᱤ ᱥᱟᱨᱦᱟᱣ ᱟᱨ ᱟᱹᱰᱤ ᱜᱟᱱ ᱠᱟᱛᱷᱟ ᱵᱤᱱ ᱞᱟᱹᱭ ᱠᱮᱜᱼᱟ᱾ ᱟᱨ ᱱᱚᱣᱟ ᱡᱚ ᱵᱷᱳᱴᱟᱨ ᱨᱟᱥᱚᱱ ᱠᱟᱨᱰ, ᱱᱚᱣᱟ ᱮᱠᱟᱞ ᱜᱮ ᱮᱢ ᱫᱚᱨᱠᱟᱨ ᱠᱟᱱᱟ᱾ ᱡᱟᱦᱟᱸ ᱞᱮᱠᱟ ᱟᱹᱵᱤᱱᱟᱜ ᱠᱟᱛᱷᱟ ᱦᱤᱥᱟᱹᱵ ᱛᱮ ᱵᱟᱲᱟᱭᱚᱜ ᱠᱟᱱᱟ, ᱟᱵᱚ ᱢᱟᱹᱞᱤᱠ ᱠᱟᱱᱟ ᱵᱚ, ᱡᱮᱦᱮᱛᱩ ᱟᱵᱚ ᱫᱚ ᱱᱚᱰᱮ ᱪᱮᱫ ᱯᱚᱨᱤᱪᱚᱭ ᱯᱚᱛᱨᱚ ᱫᱚ ᱫᱚᱨᱠᱟᱨ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱧᱮᱧᱮᱞᱤᱭᱟᱹ ᱠᱚ ᱴᱷᱮᱱ ᱱᱮᱦᱚᱨ, ᱦᱮᱸ, ᱧᱮᱧᱮᱞᱤᱭᱟᱹ ᱠᱚ ᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱱᱚᱣᱟ ᱵᱷᱤᱰᱤᱭᱳ ᱵᱤᱥᱛᱤ ᱛᱮᱵᱚ ᱥᱮᱭᱟᱨ ᱢᱟ, ᱛᱟᱠᱤ ᱟᱨ ᱢᱤᱫ ᱵᱟᱨ ᱦᱚᱲ ᱧᱮᱞ ᱠᱟᱛᱮ ᱱᱚᱣᱟ ᱠᱟᱛᱷᱟ ᱠᱚ ᱵᱟᱲᱟᱭ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ ᱜᱮ ᱢᱟ᱾